ᱪᱷᱟᱭᱟ ᱫᱟᱹᱭ, ᱟᱢ ᱪᱮᱫ ᱮᱢ ᱥᱟᱯᱲᱟᱣ ᱟᱠᱟᱱ ᱛᱟᱵᱚᱱᱟ? ᱛᱮᱦᱮᱧ ᱫᱚ ᱚᱱᱠᱟ ᱫᱚ ᱤᱧ ᱦᱚᱸ ᱵᱟᱹᱧ ᱥᱟᱯᱲᱟᱣ ᱟᱠᱟᱫᱼᱟ᱾ ᱵᱮᱥ ᱵᱟᱝ, ᱚᱱᱠᱟ ᱦᱚᱲᱢᱚ ᱠᱚᱦᱚᱸ ᱴᱷᱤᱠ ᱫᱷᱟᱨᱟ᱾ ᱦᱳᱭ, ᱠᱷᱩᱵ ᱠᱟᱹᱴᱤᱡ ᱤᱭᱟᱹ ᱵᱟᱲᱟᱜ ᱠᱟᱱᱟ᱾ ᱟᱨ ᱱᱤᱝᱠᱟᱹ ᱫᱚ ᱱᱩᱠᱩ ᱡᱟᱦᱟᱸ ᱠᱤ ᱨᱤᱰᱤᱝ, ᱯᱟᱲᱦᱟᱣ ᱦᱚᱪᱚ ᱠᱚᱢ ᱡᱟᱦᱟᱸᱭ ᱠᱚ ᱱᱤᱛᱚᱜ ᱚᱱᱮ ᱡᱚᱜᱚᱱᱱᱟᱛᱷ ᱵᱟᱹᱵᱩ ᱦᱮᱡ ᱟᱠᱟᱱᱟ ᱟᱨ ᱩᱱᱠᱩ ᱠᱚ ᱱᱟᱣᱟ ᱠᱚᱠᱚ ᱦᱤᱡᱩᱜ ᱠᱟᱱᱟ, ᱩᱱᱠᱩ ᱢᱤᱫ ᱠᱟᱛᱷᱟ ᱯᱟᱲᱦᱟᱣ ᱦᱚᱪᱚ ᱞᱟᱹᱠᱛᱤᱜ ᱠᱟᱱᱟ᱾ ᱦᱳᱭ, ᱤᱱᱟᱹ ᱫᱚ ᱠᱞᱤᱭᱟᱨᱚᱜ ᱛᱟᱠᱚᱣᱟ, ᱚᱠᱚᱭ ᱠᱚ ᱱᱟᱣᱟ ᱠᱚ ᱪᱮᱫᱚᱜ ᱠᱟᱱᱟ᱾ ᱴᱷᱤᱠ ᱜᱮᱭᱟ, ᱮᱱᱠᱷᱟᱱ ᱦᱟᱸᱜ ᱤᱧ ᱦᱟᱸᱜ ᱢᱤᱫᱴᱟᱝ ᱤᱧ ᱯᱟᱲᱦᱟᱣ ᱟᱵᱚᱱᱟ, ᱯᱟᱲᱦᱟᱣ ᱠᱟᱛᱮ ᱡᱩᱫᱤ ᱚᱱᱠᱟ ᱚᱠᱚᱭ ᱠᱚ ᱯᱟᱲᱦᱟᱣ ᱥᱟᱱᱟ ᱵᱚᱱᱟ, ᱡᱟᱦᱟᱸᱭ ᱠᱚ ᱯᱟᱲᱦᱟᱣ ᱠᱚ ᱱᱟᱣᱟ ᱜᱮᱵᱚᱱ ᱪᱮᱫᱚᱜ ᱠᱟᱱᱟ, ᱮᱱᱠᱷᱟᱱ ᱯᱟᱲᱦᱟᱣ ᱫᱟᱲᱮᱭᱟᱜᱼᱟ ᱵᱚᱱ᱾ ᱚᱸᱰᱮ ᱱᱟᱦᱟᱜ ᱜᱮᱵᱟᱨ ᱪᱟᱸᱫᱚ, ᱜᱮᱵᱟᱨ ᱪᱟᱸᱫᱚ, ᱱᱚᱣᱟ ᱫᱚ ᱯᱟᱹᱨᱥᱤ ᱯᱚᱦᱟ ᱯᱩᱛᱷᱤ ᱨᱮᱭᱟᱜ ᱠᱟᱱᱟ, ᱡᱟᱦᱟᱸ ᱫᱚ ᱢᱤᱫᱴᱟᱝ ᱥᱤᱞᱟᱵᱟᱥ ᱨᱮ ᱢᱮᱱᱟᱜ ᱟᱠᱟᱫᱼᱟ᱾ ᱟᱫᱚ ᱯᱟᱹᱨᱥᱤ ᱯᱚᱦᱟ ᱞᱟᱹᱭ ᱱᱟᱜ ᱤᱧ ᱮᱛᱚᱦᱚᱵ ᱟᱠᱟᱫ, ᱟᱫᱚ ᱵᱟᱵᱚ ᱯᱟᱲᱦᱟᱣ ᱪᱟᱵᱟ ᱟᱠᱟᱫ ᱠᱷᱟᱹᱛᱤᱨ ᱛᱮ ᱛᱟᱞᱟ ᱛᱟᱞᱟᱧ ᱞᱟᱹᱭᱮᱫ ᱜᱤᱭᱟᱹᱧ᱾ ᱟᱨ ᱤᱱᱟᱹ ᱛᱟᱭᱚᱢ ᱢᱩᱪᱟᱹᱫ ᱨᱮ ᱱᱟᱦᱟᱜ ᱵᱚᱱ ᱧᱮᱞᱟ, ᱱᱚᱣᱟ ᱦᱩᱭ ᱠᱟᱛᱮ, ᱚᱱᱟ ᱫᱚ ᱫᱟᱸᱥᱟᱭ ᱵᱚᱸᱜᱟ ᱤᱫᱤ ᱠᱟᱛᱮ, ᱫᱟᱸᱥᱟᱭ ᱪᱮᱫᱟᱜ ᱠᱚ ᱫᱟᱬᱟᱱᱟ, ᱚᱱᱟ ᱱᱟᱦᱟᱜ, ᱚᱱᱟ ᱫᱚ ᱱᱟᱦᱟᱜ ᱚᱱᱠᱟᱜᱮ ᱢᱤᱫᱴᱟᱝ ᱟᱨᱴᱤᱠᱟᱞ ᱢᱮᱱᱟᱜᱼᱟ, ᱚᱱᱟ ᱵᱚᱱ ᱯᱟᱲᱦᱟᱣᱟ᱾ ᱚᱠᱚᱭ ᱠᱚᱵᱚᱱ ᱵᱟᱲᱟᱭᱟ ᱱᱟᱯᱟᱭ ᱠᱟᱛᱷᱟ, ᱵᱟᱝᱵᱚᱱ ᱵᱟᱲᱟᱭ ᱠᱷᱟᱱ ᱫᱚ ᱚᱱᱟ ᱟᱨᱴᱤᱠᱟᱞ ᱠᱷᱚᱱ ᱦᱚᱸ ᱠᱤᱪᱷᱩ ᱵᱚᱱ ᱪᱮᱫᱚᱜᱼᱟ, ᱥᱟᱶᱛᱮ ᱟᱨ ᱡᱩᱫᱤ ᱚᱱᱟ ᱠᱷᱚᱱ ᱟᱨᱦᱚᱸ ᱵᱟᱹᱲᱛᱤ ᱚᱠᱚᱭ ᱠᱚᱵᱚᱱ ᱵᱟᱲᱟᱭᱟ, ᱚᱱᱟ ᱵᱚᱱ ᱞᱟᱹᱭ ᱫᱟᱲᱮᱭᱟᱜᱼᱟ᱾ ᱱᱚᱣᱟ ᱫᱚ ᱯᱟᱹᱨᱥᱤ ᱯᱚᱦᱟ ᱨᱮᱱᱟᱜ ᱢᱤᱫ ᱥᱟᱛᱟᱢ ᱠᱟᱱᱟ, ᱜᱮᱵᱟᱨ ᱪᱟᱸᱫᱚ, ᱢᱟᱱᱮ 12 ᱪᱟᱸᱫᱚ, ᱡᱟᱦᱟᱱᱟᱜ ᱟᱵᱚ 12 ᱢᱟᱥ ᱵᱚ ᱞᱟᱹᱭᱟ ᱤᱭᱟᱹ ᱠᱚᱛᱮ ᱫᱚ, ᱚᱱᱟᱜᱮ ᱱᱟᱦᱟᱜ ᱜᱮᱵᱟᱨ ᱪᱟᱸᱫᱚ᱾ ᱚᱱᱟ ᱫᱚ ᱢᱤᱫᱴᱟᱝ ᱫᱩᱨᱟᱹᱝ ᱠᱟᱱᱟ ᱱᱚᱣᱟ ᱫᱚ᱾ ᱟᱫᱚ ᱚᱱᱟᱜᱮ ᱱᱚᱰᱮ ᱢᱤᱫ ᱫᱷᱟᱣ ᱯᱟᱲᱦᱟᱣ ᱠᱟᱛᱮᱧ ᱟᱸᱡᱚᱢ ᱟᱵᱚ ᱠᱟᱱᱟ᱾ ᱤᱱᱟᱹ ᱛᱟᱭᱚᱢ ᱱᱟᱥᱮ ᱚᱱᱟ ᱠᱚᱨᱮᱱᱟᱜ ᱢᱮᱱᱮᱛ ᱠᱚ ᱱᱟᱥᱮ ᱵᱚᱱ ᱧᱮᱞᱟ, ᱣᱟᱨᱰ ᱠᱚᱨᱮᱱᱟᱜ᱾ ᱟᱨ ᱤᱱᱟᱹ ᱛᱟᱭᱚᱢ ᱡᱩᱫᱤ ᱯᱟᱲᱦᱟᱣ, ᱚᱠᱚᱭ ᱠᱚ ᱡᱩᱫᱤ ᱯᱟᱲᱦᱟᱣ ᱥᱟᱱᱟ ᱵᱚᱱᱟ, ᱮᱱᱠᱷᱟᱱ ᱫᱚ ᱯᱟᱲᱦᱟᱣ ᱛᱟᱵᱚᱱ ᱯᱮ ᱱᱟᱦᱟᱜ᱾ ᱜᱮᱵᱟᱨ ᱪᱟᱸᱫᱚ᱾ ᱥᱮᱨᱢᱟ ᱯᱩᱨᱟᱹᱣ ᱛᱮᱫᱚ ᱧᱤᱫᱟᱹ ᱪᱟᱸᱫᱚ ᱢᱩᱞᱩᱜ ᱠᱟᱛᱮ ᱧᱤᱨᱟ 12 ᱡᱮᱠᱷᱟ᱾ ᱢᱩᱞᱩᱜ ᱠᱟᱛᱮ ᱫᱚ 4 ᱮᱢᱦᱟᱭ ᱛᱟᱦᱮᱱ, ᱧᱤᱨ ᱠᱟᱛᱮ ᱫᱚ ᱢᱤᱫ ᱢᱟᱦᱟᱭ ᱛᱟᱦᱮᱱ᱾ ᱪᱟᱸᱫᱚ ᱯᱟᱸᱡᱟ ᱠᱟᱛᱮ ᱥᱮᱨᱢᱟ ᱥᱟᱭ ᱫᱚ ᱪᱟᱸᱫᱚ ᱢᱮᱱᱛᱮ ᱟᱨᱦᱚᱸ ᱦᱟᱹᱴᱤᱧ ᱟᱠᱟᱱ᱾ ᱪᱟᱸᱫᱚ ᱢᱩᱞᱩᱜ ᱠᱷᱚᱱ ᱧᱤᱨ ᱫᱷᱟᱹᱵᱤᱡ ᱫᱚ ᱢᱤᱢᱤᱫ ᱪᱟᱸᱫᱚ ᱢᱤᱢᱤᱫ ᱵᱚᱸᱜᱟ ᱦᱩᱭᱩᱜ᱾ ᱪᱟᱸᱫᱚ ᱧᱩᱛᱩᱢ ᱠᱚᱫᱚ ᱵᱟᱠᱚ ᱞᱟᱹᱭᱟ, ᱵᱚᱸᱜᱟ ᱧᱩᱛᱩᱢ ᱠᱚᱫᱚ ᱵᱟᱠᱚ ᱞᱟᱹᱭᱟ, ᱪᱟᱸᱫᱚ ᱧᱩᱛᱩᱢ ᱠᱚᱫᱚ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱜᱷᱟᱬ ᱟᱨ ᱯᱩᱥ᱾ ᱪᱟᱸᱫᱚ ᱞᱮᱠᱷᱟ ᱛᱮᱫᱚ ᱚᱱᱮ ᱚᱱᱠᱟ 12 ᱪᱟᱸᱫᱚ ᱨᱮ ᱢᱤᱫ ᱥᱮᱨᱢᱟ ᱦᱩᱭᱩᱜ, ᱡᱮᱛᱮ ᱪᱟᱸᱫᱚ ᱱᱟᱯᱟᱭ ᱛᱮᱜᱮ ᱪᱟᱞᱟᱜ, ᱯᱩᱥ ᱟᱨ ᱢᱟᱜᱽ ᱜᱮᱠᱤᱱ ᱨᱮᱯᱮᱡ ᱵᱟᱲᱟᱜ᱾ ᱚᱱᱮ ᱚᱱᱠᱟ ᱱᱟᱦᱟᱜ ᱱᱚᱣᱟ ᱫᱚ ᱢᱤᱫᱴᱟᱝ ᱥᱟᱦᱴᱟ ᱨᱮᱱᱟᱜ ᱫᱩᱨᱟᱹᱝ ᱠᱟᱱᱟ᱾ ᱟᱫᱚ ᱱᱚᱣᱟ ᱨᱮᱱᱟᱜ ᱡᱩᱫᱤ ᱱᱟᱥᱮᱱᱟᱜ ᱢᱮᱱᱮᱛ ᱵᱚᱱ ᱧᱮᱞᱟ, ᱯᱟᱲᱦᱟᱣ ᱠᱟᱛᱮ ᱚᱠᱚᱭ ᱠᱚ ᱛᱤᱱᱟᱹᱝ ᱵᱚᱱ ᱵᱩᱡᱷᱟᱹᱣ, ᱚᱱᱠᱟ ᱫᱚ ᱱᱟᱦᱟᱜ ᱵᱩᱡᱷᱟᱹᱜ ᱠᱟᱱ ᱜᱮᱭᱟ᱾ ᱛᱚᱵᱮ ᱮᱱᱦᱚᱸ ᱢᱤᱢᱤᱫᱴᱟᱝ ᱚᱱᱠᱟᱱᱟᱜ ᱟᱹᱲᱟᱹ ᱠᱚ ᱢᱮᱱᱟᱜᱼᱟ ᱥᱮ ᱢᱤᱢᱤᱫᱴᱟᱝ ᱚᱱᱠᱟᱱᱟᱜ ᱣᱟᱨᱰ ᱠᱚ ᱢᱮᱱᱟᱜᱼᱟ, ᱚᱱᱟ ᱠᱚ ᱢᱤᱢᱤᱫ ᱫᱷᱟᱣ ᱵᱚᱱ ᱵᱩᱡᱷᱟᱹᱣᱟ ᱚᱱᱟ ᱠᱚ ᱞᱮᱠᱟᱛᱮ᱾ ᱥᱮᱨᱢᱟ ᱯᱩᱨᱟᱹᱵ ᱛᱮᱫᱚ ᱧᱤᱫᱟᱹ ᱪᱟᱸᱫᱚ, ᱢᱩᱞᱩᱜ ᱠᱟᱛᱮ ᱧᱤᱨᱟ 12 ᱡᱮᱠᱷᱟ᱾ ᱢᱤᱫ ᱥᱮᱨᱢᱟ ᱯᱩᱨᱟᱹᱵ ᱛᱮᱫᱚ ᱧᱤᱫᱟᱹ ᱪᱟᱸᱫᱚ, ᱢᱩᱞᱩᱜ ᱠᱟᱛᱮ ᱛᱤᱱ ᱫᱷᱟᱣ ᱧᱤᱨᱟ? 12 ᱡᱮᱠᱷᱟᱭ ᱧᱤᱨᱟ᱾ ᱢᱩᱞᱩᱜ ᱠᱟᱛᱮ ᱫᱚ ᱯᱩᱱ ᱮᱢᱦᱟᱭ ᱛᱟᱦᱮᱱ᱾ ᱪᱟᱸᱫᱚ ᱦᱟᱸᱜ ᱛᱤᱱ ᱡᱚᱦᱚᱜ ᱢᱩᱞᱩᱜ ᱠᱟᱱᱟ, ᱢᱩᱞᱩᱜ ᱠᱟᱛᱮ ᱫᱚ ᱯᱩᱱ ᱮᱢᱦᱟ, ᱯᱩᱱ ᱮᱢᱦᱟ ᱢᱟᱱᱮ ᱫᱚ ᱯᱩᱱ ᱦᱟᱯᱛᱟ᱾ ᱚᱱᱟ ᱮᱭᱟᱭ ᱢᱟᱦᱟ, ᱮᱭᱟᱭ ᱢᱟᱦᱟ ᱨᱚᱲ ᱠᱷᱚᱱ ᱜᱮ ᱱᱟᱦᱟᱜ ᱮᱢᱦᱟ ᱫᱚ ᱦᱩᱭ ᱟᱠᱟᱱᱟ᱾ ᱮᱢᱦᱟ ᱢᱟᱱᱮ ᱫᱚ ᱱᱟᱦᱟᱜ ᱢᱤᱫ ᱦᱟᱯᱛᱟ, ᱮᱭᱟᱭ ᱢᱟᱦᱟ ᱢᱟᱱᱮ 7 ᱫᱤᱱ᱾ ᱢᱩᱞᱩᱜ ᱠᱟᱛᱮ ᱫᱚ ᱯᱩᱱ ᱮᱢᱦᱟᱭ ᱛᱟᱦᱮᱱ, ᱢᱟᱱᱮ ᱫᱚ ᱯᱩᱱᱭᱟᱹ ᱦᱟᱯᱛᱟᱭ ᱛᱟᱦᱮᱱᱟ᱾ ᱧᱤᱨ ᱠᱟᱛᱮ ᱫᱚ ᱢᱤᱫ ᱢᱟᱦᱟᱭ ᱛᱟᱦᱮᱱᱟ᱾ ᱡᱟᱦᱟᱸ ᱞᱮᱠᱟ ᱧᱤᱨ ᱠᱟᱱᱟᱭ ᱪᱟᱸᱫᱚ, ᱪᱟᱸᱫᱚ ᱛᱤᱱ ᱡᱚᱦᱚᱜ ᱧᱤᱨ ᱠᱟᱱᱟ, ᱧᱤᱨ ᱠᱟᱛᱮ ᱫᱚ ᱢᱤᱫ ᱢᱟᱦᱟ ᱜᱮ ᱛᱟᱦᱮᱱ ᱠᱟᱱᱟ᱾ ᱤᱠᱷᱟᱹᱱ ᱢᱩᱞᱩᱜ ᱠᱟᱛᱮ ᱫᱚ ᱯᱩᱱ ᱮᱢᱦᱟᱭ ᱛᱟᱦᱮᱱ ᱠᱟᱱᱟ, ᱢᱟᱱᱮ ᱫᱚ ᱯᱩᱱ ᱦᱟᱯᱛᱟᱭ ᱛᱟᱦᱮᱱ ᱠᱟᱱᱟ᱾ ᱪᱮᱫᱟᱜ ᱥᱮ ᱢᱤᱫᱴᱟᱝ ᱪᱟᱸᱫᱚ ᱨᱮᱫᱚ ᱱᱟᱦᱟᱜ ᱯᱩᱱᱭᱟᱹ ᱦᱟᱯᱛᱟ ᱛᱟᱦᱮᱱ ᱠᱟᱱᱟ, ᱚᱱᱟ ᱱᱟᱦᱟᱜ ᱞᱟᱹᱭᱮᱜᱼᱟ᱾ ᱢᱩᱞᱩᱜ ᱠᱟᱛᱮ ᱫᱚ ᱯᱩᱱ ᱮᱢᱦᱟᱭ ᱛᱟᱦᱮᱱ᱾ ᱧᱤᱨ ᱠᱟᱛᱮ ᱫᱚ ᱢᱤᱫ ᱢᱟᱦᱟᱭ ᱛᱟᱦᱮᱱ᱾ ᱧᱤᱨ ᱞᱮᱱᱠᱷᱟᱱ ᱫᱚ ᱩᱱᱤ ᱫᱚ ᱢᱤᱫ ᱢᱟᱦᱟ ᱜᱮ ᱛᱟᱦᱮᱱᱟᱭ, ᱟᱨᱮ ᱢᱩᱞᱩᱜ ᱨᱩᱣᱟᱹᱲᱚᱜᱼᱟ᱾ ᱟᱨᱦᱚᱸ ᱧᱮᱞ ᱨᱩᱣᱟᱹᱲᱚᱜᱼᱟᱭ᱾ ᱪᱟᱸᱫᱚ ᱯᱟᱸᱡᱟ ᱠᱟᱛᱮ ᱥᱮᱨᱢᱟ ᱥᱟᱭ ᱫᱚ ᱪᱟᱸᱫᱚ ᱢᱮᱱᱛᱮ ᱟᱨᱦᱚᱸ ᱦᱟᱹᱴᱤᱧ ᱟᱠᱟᱱ᱾ ᱪᱟᱸᱫᱚ ᱢᱩᱞᱩᱜ ᱠᱷᱚᱱ ᱧᱤᱨ ᱫᱷᱟᱹᱵᱤᱡ ᱫᱚ ᱢᱤᱢᱤᱫ ᱪᱟᱸᱫᱚ ᱢᱤᱢᱤᱫ ᱵᱚᱸᱜᱟ ᱦᱩᱭᱩᱜ᱾ ᱚᱸᱰᱮ ᱱᱟᱜ ᱪᱮᱫ ᱮ ᱞᱟᱹᱭᱮᱜᱼᱟ? ᱡᱮ ᱪᱟᱸᱫᱚ ᱯᱟᱸᱡᱟ ᱠᱟᱛᱮ ᱥᱮᱨᱢᱟ ᱥᱟᱭ ᱫᱚ ᱪᱟᱸᱫᱚ ᱢᱮᱱᱛᱮ ᱟᱨᱦᱚᱸ ᱦᱟᱹᱴᱤᱧ ᱟᱠᱟᱱ᱾ ᱪᱟᱸᱫᱚ ᱯᱟᱸᱡᱟ ᱠᱟᱛᱮ ᱥᱮᱨᱢᱟ ᱥᱟᱭ, ᱢᱤᱫ ᱥᱮᱨᱢᱟ ᱡᱟᱠ, ᱚᱱᱟ ᱫᱚ ᱟᱨᱦᱚᱸ ᱢᱤᱢᱤᱫᱴᱟᱝ ᱪᱟᱸᱫᱚ ᱠᱟᱛᱮ ᱦᱟᱹᱴᱤᱧ ᱟᱠᱟᱱᱟ᱾ ᱪᱟᱸᱫᱚ ᱢᱩᱞᱩᱜ ᱠᱷᱚᱱ ᱧᱤᱨ ᱫᱷᱟᱹᱨᱤᱡ ᱫᱚ ᱢᱤᱢᱤᱫ ᱪᱟᱸᱫᱚ ᱢᱤᱢᱤᱫ ᱵᱚᱸᱜᱟ ᱦᱩᱭᱩᱜ᱾ ᱪᱟᱸᱫᱚ ᱢᱩᱞᱩᱜ ᱠᱟᱛᱮ ᱟᱨᱦᱚᱸ ᱧᱤᱨ ᱵᱟᱲᱟᱜ ᱛᱮᱫᱚ ᱚᱱᱟ ᱫᱚ ᱢᱤᱢᱤᱫᱴᱟᱝ ᱪᱟᱸᱫᱚ ᱵᱚᱱ ᱢᱮᱛᱟᱜ ᱠᱟᱱᱟ, ᱢᱤᱫᱴᱟᱝ ᱪᱟᱸᱫᱚ ᱵᱚᱱ ᱢᱮᱱᱟ, ᱵᱟᱝᱠᱷᱟᱱ ᱫᱚ ᱢᱤᱫᱴᱟᱝ ᱵᱚᱸᱜᱟ ᱦᱚᱸᱵᱚᱱ ᱢᱮᱛᱟᱜ ᱠᱟᱱᱟ᱾ ᱡᱟᱦᱟᱱᱟᱜ ᱞᱟᱛᱟᱨ ᱨᱮ ᱡᱟᱦᱟᱸ ᱞᱮᱠᱟ ᱚᱞ ᱟᱠᱟᱫ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱚᱱᱟ ᱠᱚᱫᱚ ᱪᱟᱸᱫᱚ ᱦᱚᱸᱵᱚᱱ ᱢᱮᱱᱮᱜᱼᱟ ᱟᱨ ᱵᱚᱸᱜᱟ ᱦᱚᱸᱵᱚᱱ ᱢᱮᱱᱮᱜᱼᱟ᱾ ᱟᱫᱚ ᱛᱤᱱ ᱡᱚᱦᱚᱜ ᱵᱚᱸᱜᱟᱭ ᱢᱩᱞᱩᱜᱚᱜ ᱠᱟᱱᱟ, ᱢᱩᱞᱩᱜ ᱠᱟᱛᱮ ᱧᱤᱨ ᱫᱷᱟᱹᱵᱤᱡ ᱛᱮᱫᱚ ᱚᱱᱟ ᱫᱚ ᱢᱤᱢᱤᱫ ᱪᱟᱸᱫᱚ ᱢᱤᱢᱤᱫ ᱵᱚᱸᱜᱟ ᱦᱚᱸᱵᱚᱱ ᱢᱮᱛᱟᱜ ᱠᱟᱱᱟ᱾ ᱵᱚᱸᱜᱟ ᱧᱩᱛᱩᱢ ᱠᱚᱫᱚ ᱵᱟᱠᱚ ᱞᱟᱹᱭᱟ, ᱪᱟᱸᱫᱚ ᱧᱩᱛᱩᱢ ᱠᱚᱫᱚ, ᱱᱚᱣᱟ ᱫᱚ ᱡᱚᱛᱚ ᱦᱚᱲ ᱜᱮᱵᱚᱱ ᱵᱟᱲᱟᱭᱟ ᱡᱮ ᱪᱟᱸᱫᱚ ᱧᱩᱛᱩᱢ ᱫᱚ 12 ᱜᱚᱴᱟᱝ ᱪᱟᱸᱫᱚ᱾ ᱱᱚᱰᱮ ᱢᱟᱥᱩᱰᱤ ᱵᱟᱭ ᱠᱟᱹᱢᱤ᱾ ᱪᱟᱸᱫᱚ ᱧᱩᱛᱩᱢ ᱠᱚᱫᱚ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ ᱱᱚᱰᱮ ᱫᱚ ᱚᱞ ᱟᱠᱟᱱᱟ᱾ ᱟᱨᱦᱚᱸ ᱜᱩᱨᱩ ᱜᱚᱢᱠᱮᱭᱟᱜ ᱯᱚᱛᱚᱵ ᱨᱮᱜᱮ ᱟᱹᱰᱤ ᱟᱹᱰᱤ ᱯᱩᱛᱷᱤ ᱨᱮ ᱵᱟᱹᱭᱥᱟᱹᱠᱷ ᱢᱮᱱᱛᱮ ᱚᱞ ᱟᱠᱟᱱᱟ᱾ ᱟᱫᱚ ᱱᱚᱣᱟ ᱡᱟᱦᱟᱸ ᱱᱟᱦᱟᱜ ᱣᱟᱨᱰ ᱥᱮ ᱢᱤᱫᱴᱟᱝ ᱟᱹᱲᱟᱹ ᱱᱟᱦᱟᱜ ᱵᱟᱹᱭᱥᱟᱹᱠᱷ ᱟᱨ ᱵᱟᱹᱭᱥᱟᱹᱠᱷ, ᱱᱚᱣᱟ ᱫᱚ ᱟᱹᱰᱤ ᱦᱚᱲ ᱵᱷᱤᱛᱨᱤ ᱨᱮ ᱚᱱᱠᱟ ᱠᱚᱱᱯᱷᱤᱭᱩᱡᱚᱱ ᱢᱮᱱᱟᱜ ᱟᱠᱟᱫ ᱜᱮᱭᱟ ᱡᱮ ᱟᱵᱚ ᱪᱮᱫ ᱵᱚᱱ ᱚᱞᱟ᱾ ᱟᱫᱚ ᱜᱩᱨᱩ ᱜᱚᱢᱠᱮᱭᱟᱜ ᱯᱩᱛᱷᱤ ᱨᱮᱜᱮ ᱟᱹᱰᱤ ᱟᱹᱰᱤ ᱴᱷᱟᱶ ᱨᱮ ᱵᱟᱹᱭᱥᱟᱹᱠᱷ ᱢᱮᱱᱛᱮ ᱚᱞ ᱟᱠᱟᱱᱟ᱾ ᱱᱚᱰᱮ ᱡᱟᱦᱟᱱᱟᱜ ᱠᱚ, ᱱᱚᱣᱟ ᱫᱚ ᱚᱛ ᱢᱮᱱᱛᱮ ᱢᱮᱱᱟᱜᱼᱟ᱾ ᱟᱨ ᱱᱚᱰᱮ ᱫᱚ ᱵᱟᱹᱭᱥᱟᱹᱠᱷ ᱜᱮ ᱚᱞ ᱟᱠᱟᱱᱟ᱾ ᱟᱫᱚ ᱚᱱᱟ ᱢᱤᱫᱴᱟᱝ ᱠᱚᱱᱴᱨᱳᱵᱷᱟᱨᱥᱤ ᱫᱷᱟᱨᱟ ᱤᱭᱟᱹ ᱜᱮ ᱠᱟᱱᱟ, ᱧᱩᱛᱩᱢ ᱜᱮ ᱠᱟᱱᱟ ᱡᱮ ᱵᱟᱹᱭᱥᱟᱹᱠᱷ ᱥᱮ ᱵᱟᱹᱭᱥᱟᱹᱠᱷ᱾ ᱟᱫᱚ ᱜᱩᱨᱩ ᱜᱚᱢᱠᱮᱭᱟᱜ ᱯᱚᱛᱚᱵ ᱨᱮᱜᱮ ᱟᱨᱦᱚᱸ ᱵᱟᱹᱭᱥᱟᱹᱠᱷ ᱢᱮᱱᱟᱜ ᱠᱷᱟᱹᱛᱤᱨ ᱛᱮᱠᱚ ᱢᱮᱱᱟ ᱡᱮ ᱜᱩᱨᱩ ᱜᱚᱢᱠᱮ ᱫᱚ ᱵᱟᱹᱭᱥᱟᱹᱠᱷ ᱮ ᱚᱞ ᱟᱠᱟᱫᱼᱟ, ᱟᱨ ᱱᱚᱰᱮ ᱫᱚ ᱵᱟᱹᱭᱥᱟᱹᱠᱷ ᱢᱮᱱᱟᱜᱼᱟ᱾ ᱟᱫᱚ ᱚᱱᱟ ᱞᱮᱠᱟᱛᱮ ᱟᱥᱲᱟ ᱠᱚᱨᱮ ᱡᱟᱦᱟᱸᱭ ᱠᱚ ᱯᱟᱲᱦᱟᱜ ᱠᱟᱱᱟ, ᱩᱱᱠᱩ ᱪᱮᱫ ᱠᱚ ᱦᱟᱸᱜ ᱠᱚ ᱞᱟᱹᱭ ᱟᱯᱮ ᱠᱟᱱᱟ᱾ ᱚᱱᱠᱟ ᱫᱚ ᱵᱟᱹᱲᱛᱤ ᱫᱚ ᱵᱟᱹᱭᱥᱟᱹᱠᱷ ᱢᱮᱱᱛᱮ ᱠᱚ ᱢᱮᱱᱟ ᱟᱵᱚ ᱥᱟᱱᱛᱟᱲ ᱛᱮᱫᱚ᱾ ᱟᱨ ᱫᱤᱠᱩ ᱠᱚᱛᱮ ᱢᱟ ᱱᱟᱦᱟᱜ ᱵᱳᱭᱥᱟᱠᱷ ᱠᱚ ᱜᱮ ᱛᱟᱠᱚ ᱦᱤᱡᱩᱜᱼᱟ ᱚᱱᱛᱮ ᱫᱚ᱾ ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱬ ᱟᱨ ᱯᱩᱥ᱾ ᱪᱟᱸᱫᱚ ᱞᱮᱠᱷᱟ ᱛᱮᱫᱚ ᱚᱱᱮ ᱚᱱᱠᱟ 12 ᱪᱟᱸᱫᱚ ᱨᱮ ᱢᱤᱫ ᱥᱮᱨᱢᱟ ᱦᱩᱭᱩᱜ᱾ ᱱᱚᱰᱮ ᱱᱟᱦᱟᱜ ᱡᱮ 12 ᱪᱟᱸᱫᱚ ᱨᱮ ᱢᱤᱫ ᱥᱮᱨᱢᱟ ᱦᱩᱭᱩᱜᱼᱟ᱾ ᱢᱤᱫ ᱥᱮᱨᱢᱟ ᱫᱚ ᱛᱤᱱᱟᱹᱜ ᱜᱚᱴᱟᱝ ᱪᱟᱸᱫᱚ ᱛᱟᱦᱮᱱ ᱠᱟᱱᱟ? 12 ᱜᱚᱴᱟᱝ, 12ᱴᱤ ᱪᱟᱸᱫᱚ ᱛᱟᱦᱮᱱ ᱠᱟᱱᱟ᱾ 12ᱴᱤ ᱪᱟᱸᱫᱚ ᱠᱟᱛᱮ ᱢᱤᱫᱴᱟᱝ ᱥᱮᱨᱢᱟ ᱦᱩᱭᱩᱜ ᱠᱟᱱᱟ᱾ ᱡᱮᱛᱮ ᱪᱟᱸᱫᱚ ᱱᱟᱯᱟᱭ ᱛᱮᱜᱮ ᱪᱟᱞᱟᱜ, ᱯᱩᱥ ᱟᱨ ᱢᱟᱜᱽ ᱜᱮᱠᱤᱱ ᱨᱮᱯᱮᱡ ᱵᱟᱲᱟᱜ᱾ ᱱᱚᱰᱮ ᱱᱟᱜ ᱪᱮᱫ ᱮ ᱞᱟᱹᱭᱟ? ᱱᱚᱰᱮ ᱡᱟᱦᱟᱸ ᱜᱮ ᱪᱟᱸᱫᱚ ᱢᱮᱱᱟᱜᱼᱟ, ᱡᱚᱛᱚ ᱜᱮ ᱱᱟᱜ ᱱᱟᱯᱟᱭ ᱛᱮᱜᱮ ᱯᱟᱨᱚᱢ ᱪᱟᱞᱟᱜᱼᱟ᱾ ᱟᱫᱚ ᱱᱚᱰᱮ ᱯᱩᱥ ᱟᱨ ᱢᱟᱜᱽ ᱡᱟᱦᱟᱱᱟᱜ ᱵᱟᱨᱭᱟ ᱪᱟᱸᱫᱚ ᱢᱮᱱᱟᱜ ᱠᱤᱱᱟ, ᱱᱩᱠᱤᱱ ᱫᱚ ᱟᱹᱠᱤᱱ ᱟᱹᱠᱤᱱ ᱛᱟᱞᱟ ᱨᱮᱠᱤᱱ ᱨᱮᱯᱮᱡᱼᱟ᱾ ᱚᱠᱚᱭ ᱪᱚᱠᱤᱱ ᱢᱟᱲᱟᱝ ᱜᱚᱫᱚᱜᱼᱟ, ᱚᱠᱚᱭ ᱪᱚᱠᱤᱱ ᱛᱟᱭᱚᱢ ᱜᱚᱫᱚᱜᱼᱟ, ᱚᱱᱠᱟ ᱚᱠᱟ ᱡᱚᱦᱚᱜ ᱦᱩᱭᱩᱜᱼᱟ, ᱚᱱᱟ ᱜᱮ ᱱᱟᱜ ᱱᱚᱰᱮ ᱚᱞ ᱥᱚᱫᱚᱨ ᱟᱠᱟᱫ ᱡᱮ ᱡᱮᱛᱮ ᱪᱟᱸᱫᱚ ᱱᱟᱯᱟᱭ ᱛᱮᱜᱮ ᱪᱟᱞᱟᱜ, ᱯᱩᱥ ᱟᱨ ᱢᱟᱜᱽ ᱜᱮᱠᱤᱱ ᱨᱮᱯᱮᱡ ᱵᱟᱲᱟᱜ᱾ ᱟᱫᱚ ᱟᱵᱚᱣᱟᱜ ᱡᱟᱦᱟᱱᱟᱜ ᱪᱟᱸᱫᱚ ᱦᱤᱥᱟᱹᱵ, ᱪᱟᱸᱫᱚ ᱦᱤᱥᱟᱹᱵ ᱫᱚ ᱟᱵᱚ ᱫᱚ ᱢᱟᱜᱽ ᱠᱷᱚᱱ ᱮᱦᱚᱵᱚᱜ ᱠᱟᱱᱟ᱾ ᱢᱟᱜᱽ ᱠᱷᱚᱱ ᱮᱦᱚᱵ ᱠᱟᱛᱮ ᱯᱩᱥ ᱨᱮ ᱢᱩᱪᱟᱹᱫᱚᱜ ᱠᱟᱱᱟ᱾ ᱟᱫᱚ ᱮᱛᱚᱦᱚᱵ ᱪᱟᱸᱫᱚ ᱟᱨ ᱢᱩᱪᱟᱹᱫ ᱪᱟᱸᱫᱚ ᱱᱩᱠᱤᱱ ᱦᱟᱸᱜ᱾ ᱯᱩᱥ ᱟᱨ ᱢᱟᱜᱽ, ᱱᱚᱰᱮ ᱫᱚ ᱪᱮᱫ ᱚᱞ ᱟᱠᱟᱱᱟ? ᱢᱩᱪᱟᱹᱫ ᱟᱨ ᱮᱛᱚᱦᱚᱵᱟᱜ ᱪᱟᱸᱫᱚ, ᱩᱱᱠᱤᱱ ᱵᱷᱤᱛᱨᱤ ᱨᱮᱜᱮ ᱱᱟᱜ ᱨᱮᱯᱮᱡ ᱨᱟᱯᱟᱪᱟᱜ ᱠᱟᱹᱴᱤᱡ ᱦᱩᱭᱩᱜᱼᱟ᱾ ᱚᱠᱟ ᱞᱮᱠᱟ ᱪᱚ ᱱᱟᱜ ᱚᱱᱟ ᱦᱚᱸ ᱢᱮᱱᱟᱜ ᱟᱠᱟᱫᱼᱟ᱾ ᱠᱤᱱᱛᱩ ᱮᱛᱚᱦᱚᱵ ᱨᱮᱠᱤᱱ ᱨᱮᱯᱮᱡ ᱨᱟᱯᱟᱪᱟᱜ ᱜᱚᱫᱚᱜᱼᱟ᱾ ᱱᱚᱜᱼᱚ ᱱᱚᱝᱠᱟ ᱱᱚᱣᱟ ᱱᱟᱦᱟᱜ ᱡᱟᱦᱟᱸ 12 ᱪᱟᱸᱫᱚ ᱥᱮ 12 ᱵᱚᱸᱜᱟ, ᱟᱨ ᱱᱚᱣᱟ ᱠᱚ ᱢᱟ ᱱᱟᱦᱟᱜ ᱟᱹᱰᱤ ᱦᱚᱲ ᱜᱮᱵᱚᱱ ᱵᱟᱲᱟᱭ ᱟᱠᱟᱫ ᱜᱮᱭᱟ, ᱮᱱᱦᱚᱸ ᱡᱩᱫᱤ ᱡᱟᱦᱟᱸᱭ ᱠᱚ ᱚᱱᱠᱟ ᱵᱟᱵᱚᱱ ᱵᱟᱲᱟᱭᱟ ᱚᱠᱟ ᱪᱟᱸᱫᱚ ᱨᱮ ᱟᱵᱚᱣᱟᱜ ᱥᱮᱨᱢᱟ ᱮᱛᱚᱦᱚᱵᱚᱜ ᱠᱟᱱᱟ ᱟᱨ ᱚᱠᱟ ᱪᱟᱸᱫᱚ ᱨᱮ ᱢᱩᱪᱟᱹᱫᱚᱜ ᱠᱟᱱᱟ ᱟᱨ 12 ᱪᱟᱸᱫᱚ ᱪᱮᱫ ᱪᱮᱫ ᱠᱚ ᱠᱟᱱ ᱛᱟᱵᱚᱱᱟ, ᱡᱩᱫᱤ ᱡᱟᱦᱟᱸᱭ ᱠᱚ ᱵᱟᱵᱚᱱ ᱵᱟᱲᱟᱭᱟ ᱮᱱᱠᱷᱟᱱ ᱱᱚᱰᱮ ᱠᱷᱚᱱ ᱵᱚᱱ ᱪᱮᱫ ᱫᱟᱲᱮᱭᱟᱜᱼᱟ ᱡᱮ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱬ ᱟᱨ ᱯᱩᱥ᱾ ᱱᱚᱜᱼᱚ ᱱᱚᱝᱠᱟᱛᱮ ᱱᱚᱣᱟ ᱠᱚ 12 ᱪᱟᱸᱫᱚ᱾ ᱱᱚᱜᱼᱚ ᱱᱚᱝᱠᱟ ᱦᱩᱰᱤᱧ ᱢᱟᱪᱷᱟ ᱱᱚᱣᱟ ᱫᱚ ᱫᱩᱨᱟᱹᱝ ᱠᱟᱱᱟ᱾ ᱟᱨ ᱱᱚᱣᱟ ᱱᱟᱦᱟᱜ ᱟᱵᱚ 12 ᱪᱟᱸᱫᱚ ᱪᱮᱫ ᱞᱮᱠᱟ ᱛᱟᱦᱮᱱ ᱠᱟᱱᱟ ᱢᱤᱫ ᱥᱮᱨᱢᱟ ᱨᱮ, ᱚᱱᱟ ᱨᱮᱱᱟᱜ, ᱚᱱᱟ ᱜᱮ ᱱᱟᱦᱟᱜ ᱫᱩᱨᱟᱹᱝ ᱦᱚᱛᱮᱛᱮ ᱱᱚᱰᱮ ᱜᱩᱨᱩ ᱜᱚᱢᱠᱮ ᱞᱟᱹᱭ ᱠᱟᱜᱼᱟᱭ᱾ ᱟᱫᱚ ᱡᱩᱫᱤ ᱚᱱᱠᱟ ᱚᱠᱚᱭ ᱠᱚ ᱢᱮᱱᱟᱜ ᱯᱮ ᱛᱟᱵᱚᱱᱟ, ᱡᱟᱦᱟᱸᱭ ᱱᱟᱣᱟ ᱫᱷᱟᱨᱟ ᱠᱚ ᱪᱮᱫᱚᱜ ᱠᱟᱱ ᱜᱮᱭᱟ ᱯᱮ ᱯᱟᱲᱦᱟᱣ ᱠᱚ, ᱱᱚᱰᱮ ᱯᱮ ᱯᱟᱲᱦᱟᱣ ᱞᱮᱠᱷᱟᱱ ᱟᱨ ᱠᱟᱹᱴᱤᱡ ᱠᱞᱤᱭᱟᱨᱚᱜ ᱛᱟᱯᱮᱭᱟ, ᱚᱠᱟ ᱣᱟᱨᱰ ᱠᱚ ᱥᱮ ᱚᱠᱟ ᱟᱹᱲᱟᱹ ᱠᱚ ᱚᱠᱟ ᱞᱮᱠᱟ ᱯᱮ ᱞᱟᱹᱭᱮᱜᱼᱟ᱾ ᱡᱩᱫᱤ ᱵᱟᱝ ᱯᱩᱥᱴᱟᱹᱜ ᱠᱟᱱᱟ, ᱮᱱᱠᱷᱟᱱ ᱱᱚᱰᱮ ᱯᱮ ᱯᱟᱲᱦᱟᱣ ᱞᱮᱠᱷᱟᱱ ᱚᱱᱟ ᱟᱨ ᱠᱟᱹᱴᱤᱡ ᱯᱩᱥᱴᱟᱹᱜ ᱛᱟᱯᱮᱭᱟ᱾ ᱜᱟᱹᱦᱞᱟᱹ ᱴᱩᱰᱟᱹᱜ ᱨᱮ ᱜᱟᱹᱦᱞᱟᱹ ᱯᱮ ᱨᱚᱲᱮᱜᱼᱟ ᱥᱮ ᱵᱟᱝᱟ, ᱢᱩ ᱴᱩᱰᱟᱹᱜ ᱨᱮ ᱢᱩ ᱞᱮᱠᱟ ᱯᱮ ᱟᱲᱟᱝ ᱦᱚᱪᱚᱭᱮᱜᱼᱟ ᱥᱮ ᱵᱟᱝᱟ, ᱚᱱᱠᱟᱜᱮ ᱨᱟᱲᱟᱝ ᱠᱮᱪᱮᱫ ᱟᱲᱟᱝ ᱡᱟᱦᱟᱸ ᱨᱮ ᱢᱮᱱᱟᱜᱼᱟ, ᱚᱱᱟ ᱞᱮᱠᱟ ᱯᱮ ᱟᱲᱟᱝᱮᱜᱼᱟ ᱥᱮ ᱵᱟᱝᱟ, ᱛᱟᱹᱯᱩᱜ ᱟᱲᱟᱝ ᱟᱹᱲᱟᱹ ᱠᱚ ᱛᱟᱹᱯᱩᱜ ᱞᱮᱠᱟ ᱯᱮ ᱟᱲᱟᱝᱮᱜᱼᱟ ᱥᱮ ᱯᱟᱨᱦᱟᱲ ᱜᱮᱯᱮ ᱟᱲᱟᱝᱮᱜᱼᱟ, ᱚᱱᱟ ᱠᱚ ᱴᱷᱟᱹᱣᱠᱟᱹᱜᱼᱟ᱾ ᱱᱚᱜᱼᱚ ᱱᱚᱰᱮ ᱡᱟᱦᱟᱸ ᱞᱮᱠᱟ ᱵᱚᱱ ᱧᱮᱞᱟ, ᱢᱩᱞᱩᱜ, ᱢᱩᱞᱩᱜ ᱫᱚ ᱢᱤᱫᱴᱟᱝ ᱛᱟᱹᱯᱩᱜ ᱟᱲᱟᱝ ᱟᱹᱲᱟᱹ ᱠᱟᱱᱟ᱾ ᱮᱱᱠᱷᱟᱱ ᱟᱯᱮ ᱡᱟᱦᱟᱸᱭ ᱠᱚ ᱱᱟᱣᱟ ᱜᱮᱯᱮ ᱪᱮᱫᱚᱜ ᱠᱟᱱᱟ, ᱡᱩᱫᱤ ᱢᱩᱞᱩᱜ ᱡᱩᱫᱤ ᱩᱲᱤᱭᱟᱹ ᱵᱟᱝᱞᱟ ᱠᱚᱛᱮ ᱵᱚᱱ ᱚᱞᱟ, ᱢᱩᱞᱩᱜ, ᱚᱱᱟ ᱫᱚ ᱢᱟᱱᱮ ᱜᱚ ᱩᱛᱟᱹᱨ ᱦᱤᱡᱩᱜ ᱠᱟᱱᱟ᱾ ᱟᱫᱚ ᱚᱱᱠᱟ ᱯᱮ ᱪᱮᱫ ᱠᱟᱱᱟ ᱥᱮ ᱚᱠᱟ ᱞᱮᱠᱟ, ᱚᱱᱟ ᱜᱮ ᱡᱩᱫᱤ ᱱᱟᱥᱮ ᱵᱚᱱ ᱟᱸᱡᱚᱢ ᱛᱟᱯᱮᱭᱟ, ᱡᱩᱫᱤ ᱚᱠᱚᱭ ᱯᱮ ᱯᱟᱲᱦᱟᱣ ᱠᱷᱟᱱ᱾ ᱮᱱᱠᱷᱟᱱ ᱚᱱᱟ ᱟᱸᱡᱚᱢ ᱠᱟᱛᱮ ᱟᱨᱦᱚᱸ ᱱᱟᱣᱟᱱ ᱠᱚᱦᱚᱸ ᱠᱚ ᱟᱨ ᱠᱟᱹᱴᱤᱡ ᱠᱚ ᱠᱞᱤᱭᱟᱨ ᱧᱚᱜ ᱜᱚᱫᱚᱜᱼᱟ᱾ ᱢᱟᱥᱮ ᱮᱱᱠᱷᱟᱱ ᱚᱠᱚᱭ ᱠᱚᱠᱚ ᱩᱰᱩᱠᱚᱜ ᱛᱟᱵᱚᱱᱟ, ᱡᱟᱦᱟᱸᱭ ᱠᱚ ᱱᱟᱣᱟ ᱜᱮᱯᱮ ᱪᱮᱫᱚᱜ ᱠᱟᱱᱟ, ᱮᱱᱠᱷᱟᱱ ᱡᱟᱦᱟᱸᱭ ᱯᱟᱲᱦᱟᱣ ᱥᱟᱱᱟᱭᱮᱫ ᱫᱚ ᱠᱷᱟᱹᱞᱤ ᱜᱮ ᱩᱱᱤ ᱦᱚᱸ ᱵᱚᱠᱟᱣ ᱜᱩᱡᱩᱜᱼᱟᱭ, ᱟᱨ ᱟᱞᱮ ᱦᱚᱸ ᱦᱚᱦᱚ ᱛᱮᱞᱮ ᱛᱷᱟᱠᱟᱜᱼᱟ᱾ ᱱᱚᱣᱟ ᱢᱟ ᱠᱞᱟᱥ ᱢᱟ ᱱᱚᱝᱠᱟ ᱫᱚ ᱪᱮᱫ ᱞᱮᱠᱟ ᱵᱚᱱ ᱠᱚᱨᱟᱣᱟ? ᱛᱚᱵᱮ ᱟᱹᱞᱤᱧ ᱞᱤᱧ ᱯᱟᱲᱦᱟᱣ ᱧᱚᱜᱮᱜᱼᱟ᱾ ᱦᱳᱭ, ᱢᱟ ᱯᱟᱲᱦᱟᱣ᱾ ᱟᱹᱞᱤᱧ ᱱᱟᱣᱟ ᱩᱛᱟᱹᱨ ᱜᱮ ᱱᱟᱦᱟᱜ ᱵᱟᱹᱞᱤᱧ, ᱚᱱᱟ ᱱᱟᱦᱟᱜ ᱟᱹᱞᱤᱧ ᱟᱹᱞᱤᱧ ᱛᱮᱜᱮ ᱱᱟᱦᱟᱜ ᱞᱤᱧ ᱪᱮᱫ ᱜᱚᱫ ᱟᱠᱟᱱᱟ᱾ ᱱᱚᱰᱮ ᱠᱷᱚᱱᱟᱜ ᱜᱮ ᱱᱟᱦᱟᱜ ᱡᱚᱭᱮᱱ ᱠᱟᱛᱮ ᱜᱮ ᱱᱟᱦᱟᱜ ᱞᱤᱧ ᱤᱭᱟᱹ ᱵᱟᱲᱟᱭᱮᱫ ᱛᱮ ᱱᱟᱦᱟᱜ ᱞᱤᱧ ᱪᱮᱫ ᱧᱚᱜ ᱟᱠᱟᱱᱟ᱾ ᱴᱷᱤᱠ ᱜᱮᱭᱟ, ᱢᱟ ᱯᱟᱲᱦᱟᱣ ᱛᱟᱵᱚᱱ ᱢᱮ, ᱚᱠᱟ ᱠᱚᱨᱮ ᱵᱟᱭ ᱜᱟᱱᱚᱜ ᱠᱟᱱ ᱠᱷᱟᱱ ᱚᱱᱟ ᱫᱚ ᱞᱟᱹᱭ ᱥᱚᱡᱷᱮ ᱤᱫᱤ ᱦᱩᱭᱩᱜᱼᱟ᱾ ᱤᱱᱟᱹᱛᱮ ᱢᱟᱱᱮ ᱟᱨ ᱠᱟᱹᱴᱤᱡ ᱠᱞᱤᱭᱟᱨ ᱤᱭᱟᱹ ᱰᱟᱣᱩᱴ ᱧᱚᱜᱚᱜ ᱜᱮᱭᱟ ᱩᱱᱠᱩ ᱤᱭᱟᱹ ᱠᱚ ᱱᱟᱦᱟᱜ, ᱚᱱᱟ ᱱᱟᱦᱟᱜ, ᱦᱳᱭ᱾ ᱦᱳᱭ, ᱞᱤᱧ ᱯᱟᱲᱦᱟᱣᱮᱫᱼᱟ᱾ ᱴᱷᱤᱠ᱾ 12 ᱪᱟᱸᱫᱚ, ᱦᱮᱸ? ᱛᱟᱯᱚᱨᱮ, ᱚᱱᱟ ᱱᱟᱦᱟᱜ ᱤᱭᱟᱹ ᱱᱟᱦᱟᱜ, ᱦᱮᱸ? ᱥᱮᱨᱢᱟ ᱯᱩᱨᱟᱹᱣ ᱛᱮᱫᱚ ᱧᱤᱫᱟᱹ, ᱧᱤᱫᱟᱹ, ᱧᱤᱫᱟᱹ ᱪᱮᱫ ᱱᱟᱦᱟᱜ? ᱧᱤᱫᱟᱹ ᱪᱟᱸᱫᱚ ᱢᱩᱞᱩᱜ ᱠᱟᱛᱮᱭ ᱧᱤᱨ, ᱧᱤᱨ, ᱧᱤᱨᱟ, ᱪᱮ ᱧᱤᱨ? ᱧᱤᱨᱟ, ᱧᱤᱨᱟ᱾ ᱧᱤᱨᱟ, ᱧᱤᱨ, ᱧᱤᱨᱟ᱾ 12, 12, ᱱᱚᱰᱮ ᱫᱚ ᱢᱮᱢ ᱪᱮᱫ, 12 ᱢᱮ ᱡᱮᱠᱷᱟ᱾ ᱡᱮᱠᱷᱟ, ᱦᱳᱭ, 12 ᱡᱮᱠᱷᱟ᱾ 12 ᱡᱮᱠᱷᱟ ᱢᱩᱞᱩᱜ ᱠᱟᱛᱮ ᱫᱚ ᱯᱩᱱ ᱢᱟᱦᱟᱭ ᱛᱟᱦᱮᱱ᱾ ᱯᱩᱱ ᱮᱢᱦᱟ, ᱮᱢᱦᱟ, ᱮᱢᱦᱟ ᱫᱚ ᱱᱟᱜ ᱦᱟᱯᱛᱟ ᱠᱟᱱᱟ᱾ ᱢᱤᱫ ᱦᱟᱯᱛᱟ, ᱮᱭᱟᱭ ᱢᱟᱦᱟ, ᱮᱭᱟᱭ ᱢᱟᱦᱟ ᱥᱮ ᱱᱟᱜ ᱢᱤᱫ ᱦᱟᱯᱛᱟ ᱥᱮ 7 ᱫᱤᱱ, ᱚᱱᱟ ᱫᱚ ᱱᱟᱜ ᱮᱢᱦᱟ ᱵᱚ ᱢᱮᱛᱟᱜ ᱠᱟᱱᱟ, ᱢᱟᱱᱮ ᱯᱩᱱ ᱮᱢᱦᱟᱭ ᱛᱟᱦᱮᱱᱟ᱾ ᱮᱢᱦᱟ ᱨᱤᱱ ᱪᱮᱫ ᱧᱤᱨ ᱠᱟᱛᱮᱱ ᱫᱚ ᱢᱤᱫ ᱢᱟᱦᱟᱭ ᱛᱟᱦᱮᱱ᱾ ᱪᱟᱸᱫᱚ, ᱪᱟᱸᱫᱚ ᱱᱚᱣᱟ ᱫᱚ ᱢᱮᱢ ᱪᱮᱫ ᱱᱟᱜ? ᱪᱟᱸᱫᱚ ᱯᱟᱸᱡᱟ, ᱯᱟᱸᱡᱟ᱾ ᱪᱟᱸᱫᱚ ᱯᱟᱸᱡᱟ ᱠᱟᱛᱮ ᱥᱮᱨᱢᱟ ᱥᱟᱭ ᱫᱚ᱾ ᱪᱟᱸᱫᱚ ᱢᱮᱱᱛᱮ, ᱪᱟᱸᱫᱚ ᱢᱮᱱᱛᱮ ᱟᱨ ᱪᱮᱫ ᱢᱮᱢ ᱱᱚᱰᱮ ᱫᱚ ᱟᱨᱦᱚᱸ ᱱᱚᱰᱮ ᱱᱟᱦᱟᱜ ᱵᱟᱹᱞᱤᱧ ᱯᱩᱥᱴᱟᱹᱣ ᱫᱟᱲᱮᱭᱟᱜ ᱠᱟᱱᱟ᱾ ᱟᱨᱦᱚᱸ᱾ ᱟᱨᱦᱚᱸ᱾ ᱟᱨᱦᱚᱸ, ᱟᱨᱦᱚᱸ᱾ ᱦᱟᱹᱴᱤᱧ᱾ ᱵᱟᱝ ᱢᱮᱢ, ᱦᱟᱹᱴᱤᱧ ᱜᱮᱥᱮ? ᱦᱟᱹᱴᱤᱧ, ᱦᱳᱭ, ᱦᱟᱹᱴᱤᱧ᱾ ᱱᱚᱰᱮ ᱜᱟᱹᱦᱞᱟᱹ ᱴᱩᱰᱟᱹ ᱢᱮᱱᱟᱜᱼᱟ, ᱦᱟᱹᱴᱤᱧ᱾ ᱟᱠᱟᱫ, ᱦᱟᱹᱴᱤᱧ ᱟᱠᱟᱱ ᱪᱟᱸᱫᱚ ᱢᱩᱞᱩᱜ ᱠᱷᱚᱱ ᱪᱟᱸᱫᱚ ᱢᱩᱞᱩᱜ ᱠᱷᱚᱱ ᱧᱤᱨ ᱫᱷᱟᱹᱨᱤᱡ ᱫᱚ᱾ ᱦᱳᱭ, ᱪᱟᱸᱫᱚ ᱢᱩᱞᱩᱜ ᱠᱷᱚᱱᱟᱜ ᱧᱤᱨ ᱫᱷᱟᱹᱨᱤᱡ ᱫᱚ᱾ ᱧᱤᱨ ᱫᱷᱟᱹᱨᱤᱡ ᱫᱚ᱾ ᱦᱮᱸ, ᱧᱤᱨ ᱫᱷᱟᱹᱨᱤᱡ ᱫᱚ, ᱛᱟᱨᱯᱚᱨᱮ ᱢᱤᱢᱤᱫ ᱪᱟᱸᱫᱚ ᱢᱤᱢᱤᱫ ᱪᱮᱫ ᱵᱚᱸᱜᱟ᱾ ᱵᱚᱸᱜᱟ᱾ ᱦᱮᱸ, ᱵᱚᱸᱜᱟ, ᱢᱤᱢᱤᱫ ᱵᱚᱸᱜᱟ ᱦᱩᱭᱩᱜᱼᱟ᱾ ᱦᱩᱭᱩᱜ, ᱦᱮᱸ᱾ ᱢᱤᱢᱤᱫ ᱪᱟᱸᱫᱚ ᱢᱤᱢᱤᱫ ᱵᱚᱸᱜᱟ ᱦᱩᱭᱩᱜ᱾ ᱦᱩᱭᱩᱜ᱾ ᱢᱤᱢᱤᱫ ᱪᱟᱸᱫᱚ ᱢᱤᱢᱤᱫ ᱦᱩᱭᱩᱜ᱾ ᱦᱮᱸ᱾ ᱚᱱᱟ ᱢᱟ ᱟᱹᱰᱤ ᱪᱮᱦᱨᱟ ᱵᱮᱱ ᱜᱟᱱ ᱠᱟᱜ ᱛᱟᱵᱚᱱᱟ᱾ ᱢᱮᱢ, ᱱᱤᱭᱟᱹ ᱜᱮ ᱛᱚᱵᱮ ᱤᱧ ᱴᱷᱮᱱ ᱢᱮᱱᱟᱜ ᱟᱠᱟᱫᱟ᱾ ᱫᱟᱠᱟ ᱠᱷᱟᱹᱛᱤᱨ ᱛᱮ ᱵᱟᱹᱧ ᱨᱚᱲ ᱫᱟᱹᱧ, ᱫᱟᱠᱟ ᱡᱚᱢ ᱫᱟ ᱟᱫᱚ᱾ ᱦᱮᱸ᱾ ᱵᱟᱹᱞᱤᱧ ᱜᱟᱱ ᱫᱷᱟᱨᱟᱭᱮᱫᱼᱟ ᱪᱮ ᱵᱟᱝ? ᱢᱟ, ᱟᱹᱰᱤ ᱪᱮᱦᱨᱟ ᱜᱟᱱᱚᱜ ᱠᱟᱱᱟ, ᱚᱱᱠᱟ ᱯᱟᱲᱦᱟᱣ ᱞᱮᱱᱟ ᱜᱮ, ᱚᱱᱟ ᱤᱭᱟᱹ ᱪᱤᱱᱦᱟᱹ ᱠᱞᱤᱭᱟᱨᱚᱜᱼᱟ᱾ ᱚᱱᱠᱟ ᱢᱟ ᱚᱞ ᱯᱟᱲᱦᱟᱣ ᱠᱚᱢᱟ ᱵᱚ ᱵᱟᱰᱟᱭ ᱜᱮᱭᱟ ᱥᱮ, ᱱᱚᱣᱟ ᱫᱚ ᱦᱟᱸᱜ ᱟᱵᱚᱣᱟᱜ ᱛᱮᱜᱮ ᱪᱮᱫᱚᱜ ᱠᱟᱱᱟ ᱥᱮ᱾ ᱮᱱᱠᱷᱟᱱ ᱚᱱᱟ ᱪᱤᱱᱦᱟᱹ ᱞᱟᱹᱜᱤᱫ ᱛᱮᱜᱮ, ᱦᱮᱸ᱾ ᱵᱚᱸᱜᱟ ᱧᱩᱛᱩᱢ ᱠᱚᱫᱚ ᱪᱮᱫ ᱟᱫᱚ? ᱵᱟᱠᱚ ᱞᱟᱹᱭᱟ᱾ ᱵᱟᱠᱚ ᱞᱟᱹᱭᱟ᱾ ᱪᱟᱸᱫᱚ ᱧᱩᱛᱩᱢ ᱠᱚᱫᱚ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ ᱥᱮ ᱵᱟᱹᱭᱥᱟᱹᱠᱷ᱾ ᱦᱮᱸ᱾ ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ ᱟᱨ ᱯᱩᱥ, ᱦᱟᱯᱮ, ᱯᱩᱥ ᱪᱟᱸᱫᱚ ᱞᱮᱠᱷᱟ ᱛᱮᱫᱚ ᱚᱱᱮ ᱚᱱᱠᱟ, ᱱᱚᱣᱟ ᱪᱮᱫ? 12 ᱪᱟᱸᱫᱚ ᱟᱨ ᱢᱤᱫ ᱥᱮᱨᱢᱟ ᱦᱩᱭᱩᱜ, ᱡᱮᱛᱮ ᱪᱟᱸᱫᱚ, ᱡᱮᱛᱮ ᱪᱟᱸᱫᱚ ᱥᱟᱯᱲᱟᱣ, ᱡᱮᱛᱮ ᱪᱟᱸᱫᱚ ᱱᱟᱯᱟᱭ ᱛᱮᱜᱮ ᱱᱟᱯᱟᱭ ᱛᱮᱜᱮ ᱪᱮᱫ? ᱪᱟᱞᱟᱜ᱾ ᱪᱟᱞᱟᱜ, ᱱᱟᱯᱟᱭ ᱛᱮᱜᱮ ᱪᱟᱞᱟᱜ᱾ ᱯᱩᱥ ᱟᱨ ᱢᱟᱜᱽ ᱜᱮ ᱠᱤᱱ ᱨᱮᱯᱮᱡ ᱵᱟᱲᱟᱜ᱾ ᱪᱮᱫ? ᱦᱮᱸ᱾ ᱱᱚᱣᱟ ᱞᱟᱭᱤᱱ ᱢᱤᱫ ᱫᱷᱟᱣ ᱯᱟᱲᱦᱟᱣ ᱛᱟᱵᱚᱱ ᱢᱮᱥᱮ, ᱱᱚᱣᱟ 12 ᱪᱟᱸᱫᱚ ᱨᱮ᱾ 12 ᱪᱟᱸᱫᱚ ᱨᱮ ᱢᱤᱫ ᱥᱮᱨᱢᱟ ᱦᱩᱭᱩᱜ᱾ ᱡᱮᱛᱮ ᱪᱟᱸᱫᱚ ᱱᱟᱯᱟᱭ ᱛᱮᱜᱮ ᱱᱟᱯᱟᱭ ᱛᱮᱜᱮ ᱪᱟᱞᱟᱜ᱾ ᱯᱩᱥ ᱟᱨ ᱢᱟᱜᱽ ᱜᱮ ᱠᱤᱱ ᱨᱟᱯᱟᱜ, ᱥᱚᱨᱤ, ᱨᱮᱯᱮᱡ ᱵᱟᱲᱟᱭ᱾ ᱨᱮᱯᱮᱡ ᱵᱟᱲᱟᱜ᱾ ᱨᱮᱯᱮᱡ ᱵᱟᱲᱟᱜ᱾ ᱦᱳᱭ, ᱨᱮᱯᱮᱡ ᱵᱟᱲᱟᱜ ᱟᱹᱠᱤᱱ᱾ ᱦᱮᱸ, ᱦᱳᱭ, ᱴᱷᱤᱠ ᱜᱮ, ᱟᱹᱰᱤ ᱱᱟᱯᱟᱭ ᱯᱟᱲᱦᱟᱣ ᱠᱮᱜᱼᱟ᱾ ᱱᱚᱰᱮ ᱫᱚ ᱪᱮᱛᱟᱱ ᱫᱚ ᱥᱮᱨᱮᱧ ᱯᱟᱲᱦᱟᱣ ᱦᱚᱪᱚ ᱠᱮᱫ ᱢᱮ, ᱱᱚᱣᱟ ᱢᱤᱫ ᱞᱮᱠᱟᱧ ᱟᱸᱡᱚᱢ ᱞᱮᱜᱼᱟ, ᱢᱤᱫ ᱮᱢ ᱢᱮᱱ ᱠᱮᱫ ᱞᱮᱠᱟ᱾ ᱟᱫᱚ ᱟᱹᱰᱤ ᱦᱚᱲ ᱚᱱᱠᱟ ᱠᱚ ᱞᱟᱹᱭᱟ, ᱢᱤᱫ ᱫᱚ ᱢᱤᱫ ᱜᱮᱠᱚ ᱞᱟᱹᱭᱟ, ᱟᱹᱰᱤ ᱦᱚᱲ ᱟᱸᱡᱚᱢ ᱵᱟᱲᱟ ᱟᱠᱟᱫ ᱠᱚᱣᱟ, ᱚᱱᱠᱟ ᱜᱮ ᱞᱟᱹᱭᱮᱫᱼᱟ ᱥᱮ᱾ ᱢᱤᱫ ᱦᱟᱸᱜ ᱱᱚᱣᱟ ᱫᱚ, ᱢᱤᱫ ᱜᱮᱢ ᱞᱟᱹᱭ ᱠᱮᱜᱼᱟ, ᱱᱟᱯᱟᱭ ᱜᱮᱢ ᱞᱟᱹᱭ ᱠᱮᱜᱼᱟ, ᱛᱟᱹᱯᱩᱜ ᱜᱮ, ᱛᱟᱹᱯᱩᱜ ᱟᱲᱟᱝ᱾ ᱢᱤᱫ, ᱦᱳᱭ᱾ ᱦᱮᱸ, ᱟᱹᱰᱤ ᱪᱚᱨᱚᱠ ᱮᱢ ᱜᱟᱱ ᱠᱮᱫ ᱛᱟᱵᱚᱱᱟ, ᱯᱟᱲᱦᱟᱣ ᱤᱭᱟᱹ ᱠᱮᱜᱼᱟ᱾ ᱚᱱᱠᱟᱜᱮ ᱱᱟᱥᱮ ᱱᱟᱥᱮ ᱯᱟᱲᱦᱟᱣ ᱵᱟᱲᱟ ᱞᱮᱠᱷᱟᱱ ᱤᱭᱟᱹ ᱟᱨ ᱞᱚᱜᱚᱱ ᱪᱤᱱᱦᱟᱹᱜᱼᱟ᱾ ᱦᱳᱭ, ᱟᱹᱞᱤᱧ ᱱᱟᱜ ᱯᱚᱛᱚᱵ ᱠᱚᱢᱟ ᱵᱟᱹᱞᱤᱧ ᱠᱤᱨᱤᱧ ᱵᱟᱲᱟ ᱜᱚᱫ ᱟᱠᱟᱫ, ᱱᱚᱰᱮ ᱠᱷᱚᱱᱟᱜ ᱜᱮ ᱱᱟᱜ ᱞᱤᱧ ᱡᱟᱦᱟᱸ ᱠᱚ ᱵᱚᱱ ᱤᱭᱟᱹ ᱵᱟᱲᱟᱭᱟ, ᱚᱸᱰᱮ ᱠᱷᱚᱱᱟᱜ ᱜᱮᱞᱤᱧ ᱯᱟᱲᱦᱟᱣ ᱵᱟᱲᱟ ᱧᱚᱜᱮᱜᱼᱟ ᱱᱟᱜ᱾ ᱴᱷᱤᱠ ᱜᱮᱭᱟ, ᱮᱱᱠᱷᱟᱱ ᱱᱚᱣᱟ ᱦᱚᱸ ᱵᱚᱱ ᱯᱟᱲᱦᱟᱣ ᱠᱮᱜᱼᱟ ᱱᱟᱜ᱾ ᱟᱨ ᱴᱟᱭᱤᱢ ᱦᱩᱭᱩᱜ ᱠᱟᱱᱟ᱾ ᱟᱨ ᱢᱤᱫᱴᱮᱱ ᱥᱟᱛᱟᱢ ᱵᱚᱱ ᱧᱮᱞᱟ, ᱚᱱᱟ ᱫᱚ ᱦᱩᱭᱩᱜ ᱠᱟᱱᱟ, ᱤᱭᱟᱹ ᱠᱟᱱᱟ, ᱚᱱᱟ ᱫᱚ ᱢᱤᱫᱴᱮᱱ ᱦᱩᱰᱤᱧ ᱢᱟᱪᱷᱟ ᱠᱟᱹᱦᱱᱤ ᱠᱟᱱᱟ, ᱢᱤᱫᱴᱮᱱ ᱢᱚᱨᱟᱞ ᱥᱴᱳᱨᱤ ᱠᱟᱱᱟ᱾ ᱱᱚᱣᱟ ᱠᱚᱨᱮ ᱠᱷᱚᱱ ᱠᱟᱹᱴᱤᱡ ᱜᱤᱫᱽᱨᱟᱹ ᱠᱚ ᱚᱠᱟ ᱞᱮᱠᱟ ᱠᱚ ᱪᱮᱫᱚᱜ ᱟᱠᱚ, ᱱᱟᱯᱟᱭ ᱡᱤᱱᱤᱥ, ᱱᱟᱯᱟᱭ ᱠᱟᱛᱷᱟ, ᱚᱱᱟ᱾ ᱟᱫᱚ ᱢᱤᱫ ᱫᱷᱟᱣ ᱤᱧ ᱯᱟᱲᱦᱟᱣᱮᱫᱼᱟ ᱱᱟᱜ, ᱟᱨᱦᱚᱸ ᱡᱩᱫᱤ ᱚᱱᱠᱟ ᱜᱮ ᱚᱠᱚᱭ ᱡᱩᱫᱤ ᱯᱟᱲᱦᱟᱣ ᱥᱟᱱᱟ ᱯᱮ ᱛᱟᱵᱚ ᱠᱷᱟᱱ, ᱯᱟᱲᱦᱟᱣ ᱛᱟᱵᱚᱱ ᱯᱮ᱾ ᱱᱚᱣᱟ ᱯᱟᱲᱦᱟᱣ ᱟᱹᱰᱤ ᱢᱚᱡᱽ᱾ ᱵᱷᱮᱰᱟ ᱨᱮᱭᱟᱜ ᱠᱟᱛᱷᱟ᱾ ᱛᱩᱭᱩ ᱟᱨ ᱵᱷᱮᱰᱟ ᱨᱮᱭᱟᱜ ᱠᱟᱛᱷᱟ, ᱱᱚᱣᱟ ᱫᱚ ᱢᱤᱫᱴᱮᱱ ᱦᱩᱰᱤᱧ ᱢᱟᱪᱷᱟ ᱢᱚᱨᱟᱞ ᱠᱟᱹᱦᱱᱤ ᱠᱟᱱᱟ, ᱥᱮᱪᱮᱫ ᱠᱟᱹᱦᱱᱤ ᱠᱟᱱᱟ᱾ ᱢᱤᱫ ᱫᱤᱱ ᱥᱤᱢ ᱨᱟᱜ ᱚᱠᱛᱮ ᱢᱤᱫᱴᱟᱝ ᱛᱩᱭᱩ ᱵᱟᱲᱜᱮ ᱥᱮᱫ ᱮ ᱦᱮᱡ ᱞᱮᱱᱟ᱾ ᱥᱮᱛᱟ ᱫᱚ ᱩᱱᱤ ᱠᱚ ᱧᱮᱞ ᱧᱟᱢ ᱠᱮᱫᱮᱭᱟ, ᱟᱫᱚ ᱵᱷᱩᱜ ᱟᱛᱮ ᱠᱚ ᱞᱟᱜᱟ ᱠᱮᱫᱮᱭᱟ᱾ ᱱᱚᱣᱟ ᱫᱚ ᱱᱟᱦᱟᱜ ᱤᱧ ᱡᱟᱦᱟᱸ ᱞᱮᱠᱟᱧ ᱯᱟᱲᱦᱟᱣ ᱤᱫᱤᱭᱟ, ᱢᱤᱫ ᱫᱷᱟᱣ ᱯᱟᱲᱦᱟᱣ ᱨᱮᱜᱮ ᱵᱚᱱ ᱴᱷᱤᱠᱟᱹ ᱫᱟᱲᱮᱭᱟᱜ ᱠᱟᱱᱟ᱾ ᱚᱱᱛᱮ ᱨᱮ ᱢᱤᱫᱴᱟᱝ ᱠᱩᱸᱭ ᱛᱟᱦᱮᱸ ᱠᱟᱱᱟ᱾ ᱛᱩᱭᱩ ᱚᱱᱟ ᱠᱩᱸᱭ ᱫᱚ ᱵᱟᱭ ᱛᱷᱤᱛᱟᱱᱟ᱾ ᱵᱟᱭ ᱛᱷᱤᱛᱟᱱᱟ ᱫᱚ ᱢᱟᱱᱮ ᱫᱚ ᱱᱟᱦᱟᱜ ᱛᱷᱤᱛ ᱢᱮᱱᱮᱛ ᱫᱚ ᱵᱟᱭ ᱵᱟᱰᱟᱭᱟᱱᱟ ᱥᱮ ᱵᱟᱭ ᱴᱷᱤᱠᱟᱹ ᱦᱟᱱᱟ, ᱛᱷᱤᱛ ᱨᱮᱱᱟᱜ ᱢᱮᱱᱮᱛ ᱫᱚ᱾ ᱵᱚᱛᱚᱨ ᱛᱮ ᱫᱟᱹᱲ ᱠᱟᱜ ᱛᱟᱦᱮᱱᱟ, ᱮᱱᱠᱷᱟᱱ ᱩᱱᱤ ᱫᱚ ᱵᱟᱭ ᱛᱷᱤᱛᱟᱱᱟ᱾ ᱚᱸᱰᱮᱭ ᱧᱩᱨ ᱜᱚᱫ ᱮᱱᱟ᱾ ᱚᱠᱟᱨᱮ ᱧᱩᱨ ᱮᱱᱟ? ᱠᱩᱸᱭ ᱨᱮ ᱧᱩᱨ ᱮᱱᱟ᱾ ᱥᱮᱛᱟ ᱠᱚᱫᱚ ᱟᱫᱚ ᱛᱩᱭᱩ ᱛᱮᱡ ᱵᱟᱠᱚ ᱧᱮᱞ ᱧᱟᱢ ᱞᱮᱫᱮ ᱠᱷᱟᱱ ᱚᱸᱰᱮ ᱠᱷᱚᱱ ᱫᱚᱠᱚ ᱨᱩᱣᱟᱹᱲ ᱮᱱᱟ᱾ ᱛᱩᱭᱩ ᱫᱚ ᱥᱮᱛᱟ ᱴᱷᱮᱱ ᱠᱷᱚᱱ ᱫᱚᱭ ᱵᱟᱧᱪᱟᱣ ᱮᱱᱟ, ᱢᱮᱱᱠᱷᱟᱱ ᱠᱩᱸᱭ ᱠᱷᱚᱱ ᱫᱚ ᱵᱟᱭ ᱨᱟᱠᱟᱵ ᱫᱟᱲᱮᱭᱟᱫᱼᱟ᱾ ᱚᱱᱟ ᱠᱩᱸᱭ ᱫᱟᱜ ᱨᱮ ᱪᱟᱯᱮ ᱠᱟᱛᱮᱭ ᱛᱟᱦᱮᱸᱭᱮᱱᱟ᱾ ᱟᱵᱚ ᱱᱚᱣᱟ ᱠᱟᱹᱦᱱᱤ ᱠᱚᱵᱚᱱ ᱯᱟᱲᱦᱟᱣᱮᱫᱼᱟ, ᱢᱮᱱᱮᱛ ᱫᱚ ᱦᱩᱭᱩᱜ ᱠᱟᱱᱟ ᱡᱮ ᱟᱹᱲᱟᱹ ᱠᱚ ᱚᱠᱟ ᱞᱮᱠᱟ ᱜᱟᱞᱟᱝ ᱜᱟᱵᱟᱱᱚᱜ ᱠᱟᱱᱟ, ᱚᱱᱟ ᱟᱹᱲᱟᱹ ᱠᱚᱦᱚᱸ ᱵᱚᱱ ᱧᱮᱞ ᱛᱟᱨᱟᱭ ᱢᱟ᱾ ᱱᱚᱣᱟ ᱫᱚ ᱜᱩᱨᱩ ᱜᱚᱢᱠᱮᱭᱟᱜ ᱚᱞ ᱯᱩᱛᱷᱤ ᱠᱟᱱᱟ ᱥᱮ, ᱮᱱᱠᱷᱟᱱ ᱡᱚᱛᱚ ᱟᱹᱲᱟᱹ ᱜᱮ ᱢᱟᱱᱮ ᱴᱷᱤᱠ ᱴᱷᱟᱹᱣᱠᱟᱹ ᱫᱷᱟᱨᱟ ᱜᱮ ᱛᱟᱦᱮᱱᱟ᱾ ᱢᱤᱫ ᱵᱟᱨ ᱚᱠᱟ ᱠᱚ ᱚᱱᱠᱟ ᱴᱟᱭᱯᱤᱝ ᱢᱤᱥᱴᱮᱠ, ᱯᱨᱤᱱᱴᱤᱝ ᱢᱤᱥᱴᱮᱠ ᱛᱟᱦᱮᱱ ᱠᱟᱱ ᱜᱮᱭᱟ, ᱚᱱᱟ ᱠᱚᱫᱚ ᱱᱟᱜ ᱞᱟᱹᱭ ᱛᱟᱨᱟ ᱦᱩᱭᱩᱜ ᱜᱮᱭᱟ ᱡᱩᱫᱤ ᱚᱱᱠᱟ ᱵᱚ ᱧᱟᱢᱟ᱾ ᱚᱱᱟ ᱠᱩᱸᱭ ᱫᱟᱜ ᱨᱮ ᱪᱟᱯᱮ ᱠᱟᱛᱮ ᱛᱟᱦᱮᱸᱭᱮᱱᱟ᱾ ᱥᱮᱛᱟᱜ ᱮᱱᱠᱷᱟᱱ ᱢᱤᱫᱴᱟᱝ ᱵᱷᱮᱰᱟ ᱚᱸᱰᱮᱭ ᱥᱮᱴᱮᱨᱮᱱᱟ᱾ ᱠᱩᱸᱭ ᱟᱲᱮ ᱨᱮᱭᱟᱜ ᱛᱟᱥᱟᱫ ᱟᱹᱛᱤᱧ ᱟᱹᱛᱤᱧ ᱟᱫᱚ ᱠᱩᱸᱭ ᱫᱟᱜ ᱮ ᱩᱭᱩᱝ ᱜᱚᱫ ᱠᱮᱫᱼᱟ᱾ ᱛᱟᱥᱟᱫ, ᱛᱟᱥᱟᱫ ᱫᱚ ᱱᱟᱦᱟᱜ ᱪᱮᱫ? ᱜᱷᱟᱥ, ᱜᱷᱟᱥ, ᱡᱟᱦᱟᱱᱟᱜ ᱜᱷᱟᱥ ᱵᱚ ᱢᱮᱱᱟ, ᱚᱱᱟ ᱫᱚ ᱦᱟᱸᱜ ᱛᱟᱥᱟᱫ ᱟᱵᱚ ᱛᱮᱵᱚ ᱢᱮᱱᱮᱫ᱾ ᱛᱟᱥᱟᱫ ᱟᱹᱛᱤᱧ ᱟᱹᱛᱤᱧ ᱟᱫᱚ ᱠᱩᱸᱭ ᱫᱟᱜ ᱮ ᱩᱭᱩᱝ ᱜᱚᱫ ᱠᱮᱫᱼᱟ᱾ ᱠᱷᱟᱱ ᱜᱮ ᱛᱩᱭᱩᱭ ᱢᱮᱱ ᱜᱚᱫ ᱠᱮᱫᱼᱟ, "ᱪᱮᱫ ᱮᱢ ᱩᱭᱩᱝᱮᱜᱼᱟ ᱵᱚᱭᱦᱟ? ᱫᱮᱞᱟ ᱫᱚᱱ ᱟᱬᱜᱚᱱ ᱢᱮ, ᱱᱚᱰᱮᱱᱟᱜ ᱫᱟᱜ ᱜᱩᱲ ᱞᱮᱠᱟ ᱦᱮᱲᱮᱢᱟ᱾ ᱤᱧ ᱢᱟ ᱧᱩ ᱛᱮᱦᱚᱸ ᱵᱟᱹᱧ ᱵᱷᱟᱜᱟᱜ ᱠᱟᱱᱟ᱾ ᱵᱷᱮᱰᱟᱭ ᱢᱮᱱ ᱜᱚᱫ ᱠᱮᱫᱼᱟ, ᱥᱟᱹᱨᱤ ᱜᱮ? ᱛᱩᱭᱩᱭ ᱢᱮᱱ ᱜᱚᱫ ᱠᱮᱫᱼᱟ, ᱥᱟᱹᱨᱤ ᱜᱮ, ᱟᱢ ᱫᱚᱢ ᱜᱟᱛᱮ ᱠᱟᱱ ᱛᱤᱧᱟ, ᱚᱱᱟᱛᱤᱧ ᱞᱟᱹᱭᱟᱢ ᱠᱟᱱᱟ, ᱡᱟᱦᱟᱸᱭ ᱫᱚ ᱦᱩᱱᱟᱹᱝ ᱵᱟᱹᱧ ᱞᱟᱹᱭ ᱟᱠᱚᱣᱟ᱾ ᱫᱮᱞᱟ ᱞᱚᱜᱚᱱ ᱟᱬᱜᱚᱱ ᱢᱮ᱾ ᱵᱷᱮᱰᱟ ᱫᱚ ᱵᱩᱜᱤ ᱵᱟᱹᱲᱤᱡ ᱪᱮᱫ ᱦᱚᱸ ᱵᱟᱝ ᱩᱭᱦᱟᱹᱨ ᱟᱹᱪᱩᱨ ᱠᱟᱛᱮ ᱩᱱᱤ ᱛᱩᱭᱩᱣᱟᱜ ᱯᱷᱟᱹᱥᱤᱭᱟᱨᱟ ᱠᱟᱛᱷᱟ ᱛᱮᱭ ᱫᱚᱱ ᱟᱬᱜᱚ ᱜᱚᱫ ᱮᱱᱟ᱾ ᱯᱷᱟᱹᱥᱤᱭᱟᱨᱟ ᱫᱚ ᱱᱟᱦᱟᱜ ᱪᱮᱫ? ᱢᱤᱫᱴᱟᱝ ᱮᱲᱮ ᱠᱟᱛᱷᱟ ᱛᱮ ᱵᱷᱩᱞᱟᱹᱣ, ᱮᱲᱮ ᱠᱟᱛᱷᱟ ᱛᱮ ᱡᱟᱦᱟᱸᱭ ᱵᱚᱱ ᱵᱷᱩᱞᱟᱹᱣ ᱠᱚᱣᱟ, ᱚᱱᱟ ᱫᱚ ᱱᱟᱦᱟᱜ ᱯᱷᱟᱹᱥᱤᱭᱟᱨᱟ ᱠᱟᱛᱷᱟ᱾ ᱯᱷᱟᱹᱥᱤᱭᱟᱨᱟ ᱠᱟᱛᱷᱟ ᱛᱮ ᱫᱚᱱ ᱟᱬᱜᱚ ᱜᱚᱫ ᱮᱱᱟ᱾ ᱟᱫᱚ ᱛᱩᱭᱩ ᱯᱟᱱᱛᱮ ᱨᱮ ᱪᱟᱯᱮᱭᱮᱱᱟ᱾ ᱠᱷᱟᱱ ᱜᱮ ᱛᱩᱭᱩ ᱫᱚ ᱵᱷᱮᱰᱟ ᱫᱮᱭᱟ ᱨᱮᱭ ᱫᱮᱡ ᱜᱚᱫ ᱮᱱᱟ᱾ ᱚᱸᱰᱮ ᱠᱷᱚᱱᱮ ᱫᱚᱱ ᱜᱚᱫ ᱠᱟᱫᱼᱟ ᱜᱷᱩᱴᱩ ᱛᱮ᱾ ᱟᱫᱚ ᱯᱤᱲᱟᱹᱢ ᱯᱟᱴᱮ ᱫᱟᱹᱲ ᱠᱮᱜᱼᱟ ᱵᱤᱨ ᱥᱮᱫ᱾ ᱱᱚᱰᱮ ᱢᱤᱫᱴᱟᱝ ᱟᱹᱲᱟᱹ, ᱚᱱᱟ ᱦᱩᱭᱩᱜ ᱠᱟᱱᱟ ᱯᱤᱲᱟᱹᱢ ᱯᱟᱴ᱾ ᱯᱤᱲᱟᱹᱢ ᱯᱟᱴ, ᱯᱤᱲᱟᱹᱢ ᱯᱟᱴ ᱫᱚ ᱢᱤᱫᱴᱟᱝ ᱜᱮ ᱣᱟᱨᱰ ᱠᱟᱱᱟ᱾ ᱯᱤᱲᱟᱹᱢ ᱯᱟᱴ ᱢᱟᱱᱮ ᱫᱚ ᱱᱟᱦᱟᱜ, ᱢᱟᱱᱮ ᱟᱹᱰᱤ, ᱢᱟᱱᱮ ᱵᱚᱛᱚᱨ ᱥᱟᱛᱞᱟᱜ ᱟᱹᱰᱤ ᱡᱳᱨ ᱛᱮ ᱫᱟᱹᱲᱟᱭ᱾ ᱯᱤᱲᱭᱟᱹ ᱯᱷᱟᱱᱴᱮ ᱦᱚᱸᱵᱚ ᱢᱮᱱᱟ, ᱯᱤᱲᱭᱟᱹ ᱯᱷᱟᱱᱴᱮ ᱫᱟᱹᱲ ᱠᱮᱜᱼᱟ, ᱢᱟᱱᱮ ᱩᱱᱤ ᱫᱚ ᱟᱫᱚ ᱥᱩᱥᱟᱹᱨ ᱥᱟᱺᱦᱤᱡ ᱫᱚ ᱵᱟᱭ ᱫᱟᱹᱲ ᱞᱮᱜᱼᱟ, ᱵᱚᱛᱚᱨ ᱛᱮ ᱟᱹᱰᱤ ᱟᱹᱛᱷᱟᱹᱣᱲᱤ ᱜᱮ ᱫᱟᱹᱲ ᱠᱮᱜᱼᱟᱭ᱾ ᱟᱫᱚ ᱯᱤᱲᱟᱹᱢ ᱯᱟᱴᱮ ᱫᱟᱹᱲ ᱠᱮᱜᱼᱟ ᱵᱤᱨ ᱥᱮᱫ᱾ ᱵᱷᱮᱰᱟ ᱫᱚ ᱚᱸᱰᱮ ᱜᱮ ᱩᱰᱩ ᱰᱩᱵᱩᱭ ᱩᱱᱩᱢ ᱜᱚᱡ ᱮᱱᱟ᱾ ᱩᱰᱩ ᱰᱩᱵᱩ ᱫᱚ ᱱᱟᱦᱟᱜ ᱪᱮᱫ? ᱯᱷᱩᱴᱟᱹᱜ ᱮᱱᱟᱭ, ᱩᱱᱩᱢ ᱮᱱᱟᱭ, ᱯᱷᱩᱴᱟᱹᱜ ᱮᱱᱟᱭ, ᱩᱰᱩ ᱰᱩᱵᱩ, ᱚᱱᱟ ᱫᱚ ᱦᱟᱸᱜ ᱵᱚ ᱞᱟᱹᱭᱟ᱾ ᱯᱷᱩᱴᱟᱹᱜ ᱥᱟᱱᱟᱭᱮ ᱠᱟᱱᱟ, ᱮᱱᱠᱷᱟᱱ ᱟᱨᱦᱚᱸ ᱩᱱᱩᱢ ᱨᱩᱣᱟᱹᱲᱚᱜ ᱠᱟᱱᱟ᱾ ᱚᱱᱠᱟ ᱚᱱᱠᱟᱛᱮ ᱩᱰᱩ ᱰᱩᱵᱩ, ᱩᱰᱩ ᱰᱩᱵᱩ ᱟᱫᱚᱭ ᱩᱱᱩᱢ ᱜᱚᱡ ᱮᱱᱟ᱾ ᱛᱩᱭᱩᱭ ᱥᱮᱭᱟᱱᱟ, ᱚᱱᱟᱛᱮᱭ ᱵᱟᱧᱪᱟᱣ ᱮᱱᱟ, ᱵᱷᱮᱰᱟ ᱫᱚᱭ ᱚᱸᱰᱚ ᱮᱱᱟ, ᱚᱱᱟᱛᱮᱭ ᱜᱚᱡ ᱮᱱᱟ᱾ ᱚᱸᱰᱚ ᱦᱩᱭᱩᱜ ᱠᱟᱱᱟ ᱯᱚᱠᱞᱚ, ᱵᱚᱠᱟ, ᱡᱟᱦᱟᱸᱭ ᱫᱚ ᱵᱩᱜᱤ ᱵᱟᱹᱲᱤᱡ ᱵᱟᱝᱠᱚ ᱴᱷᱤᱠᱟᱹ ᱡᱚᱝᱟ, ᱮᱲᱮ ᱦᱚᱪᱚᱜ ᱟᱠᱚ, ᱩᱱᱠᱩ ᱫᱚ ᱱᱟᱜ ᱚᱸᱰᱚ ᱵᱚᱱ ᱢᱮᱛᱟ ᱠᱚ ᱠᱟᱱᱟ᱾ ᱱᱚᱜᱼᱚ ᱱᱚᱝᱠᱟ᱾ ᱮᱱᱠᱷᱟᱱ ᱱᱚᱣᱟ ᱫᱚ ᱢᱤᱫ ᱫᱷᱟᱣ ᱯᱟᱲᱦᱟᱣ ᱛᱮᱜᱮ ᱵᱩᱡᱷᱟᱹᱣ ᱮᱱᱟ, ᱵᱩᱡᱷᱟᱹᱣᱮᱱ ᱜᱮᱭᱟ ᱱᱟᱜ, ᱠᱟᱹᱦᱱᱤ ᱠᱷᱚᱱ ᱵᱚᱱ ᱵᱩᱡᱷᱟᱹᱣ ᱠᱮᱫ ᱜᱮᱭᱟ ᱪᱮᱫ ᱠᱟᱛᱷᱟ ᱞᱟᱹᱞᱟᱹᱭ ᱥᱟᱱᱟᱭᱮ ᱠᱟᱱᱟ ᱜᱩᱨᱩ ᱜᱚᱢᱠᱮ᱾ ᱱᱚᱣᱟ ᱛᱩᱭᱩ ᱟᱨ ᱵᱷᱮᱰᱟ ᱨᱮᱱᱟᱜ ᱠᱟᱛᱷᱟ ᱠᱷᱚᱱ ᱜᱤᱫᱽᱨᱟᱹ ᱠᱚᱫᱚ ᱪᱮᱫ ᱞᱮᱠᱟ ᱢᱤᱫᱴᱟᱝ ᱱᱟᱯᱟᱭ ᱱᱟᱯᱟᱭ ᱡᱤᱱᱤᱥ ᱵᱚᱱ ᱪᱮᱫ ᱟᱠᱚᱣᱟ, ᱩᱱᱠᱩ ᱫᱚ ᱢᱤᱫᱴᱟᱝ ᱠᱟᱹᱦᱱᱤ ᱦᱚᱛᱮ ᱛᱮᱜᱮ ᱱᱟᱯᱟᱭ ᱱᱟᱯᱟᱭ ᱡᱤᱱᱤᱥ ᱵᱚᱱ ᱪᱮᱫ ᱟᱠᱚ ᱠᱟᱱᱟ᱾ ᱚᱱᱟᱛᱮ ᱮᱴᱟᱜ ᱯᱟᱹᱨᱥᱤ ᱠᱚᱨᱮ ᱦᱚᱸᱵᱚᱱ ᱧᱮᱞᱟ, ᱵᱟᱹᱲᱛᱤ ᱫᱚ ᱱᱩᱠᱩ ᱡᱟᱱᱣᱟ ᱠᱚᱣᱟᱜ ᱠᱟᱹᱦᱱᱤ ᱠᱷᱚᱱ ᱜᱮ ᱜᱤᱫᱽᱨᱟᱹ ᱠᱚ ᱥᱮᱪᱮᱫ ᱠᱚ ᱞᱟᱹᱜᱤᱫ ᱠᱚ ᱨᱤᱠᱟᱹᱭᱟ᱾ ᱡᱟᱱᱣᱟ ᱠᱚᱣᱟᱜ ᱠᱟᱛᱷᱟ ᱠᱷᱚᱱ ᱜᱮ ᱱᱟᱯᱟᱭ ᱱᱟᱯᱟᱭ ᱠᱟᱹᱦᱱᱤ ᱠᱚ ᱚᱞ ᱠᱟᱜᱼᱟ᱾ ᱟᱨ ᱚᱱᱟ ᱠᱟᱹᱦᱱᱤ ᱦᱚᱛᱮ ᱛᱮᱜᱮ ᱜᱤᱫᱽᱨᱟᱹ ᱠᱚ ᱱᱟᱯᱟᱭ ᱱᱟᱯᱟᱭ ᱠᱟᱛᱷᱟ ᱠᱚ ᱪᱮᱫ ᱟᱠᱚᱣᱟ᱾ ᱟᱫᱚ ᱚᱱᱟ ᱞᱮᱠᱟ ᱛᱮᱜᱮ ᱦᱟᱸᱜ ᱱᱚᱰᱮ ᱛᱩᱭᱩ ᱟᱨ ᱵᱷᱮᱰᱟ ᱨᱮᱭᱟᱜ ᱠᱟᱛᱷᱟᱭ ᱞᱟᱹᱭ ᱟᱠᱟᱫᱼᱟ᱾ ᱟᱨ ᱡᱚᱛᱚ ᱜᱮ ᱟᱹᱰᱤ ᱥᱤᱢᱯᱤᱞ ᱠᱟᱛᱷᱟ ᱛᱮᱜᱮ ᱢᱮᱱᱟᱜᱼᱟ᱾ ᱛᱤᱱᱟᱹᱜ ᱜᱟᱱ ᱦᱟᱸᱜ ᱚᱱᱮ ᱟᱸᱴ ᱟᱹᱲᱟᱹ ᱠᱚ ᱛᱟᱦᱮᱸ ᱠᱟᱱᱟ, ᱱᱚᱰᱮ ᱡᱟᱦᱟᱸ ᱛᱷᱤᱛ, ᱛᱷᱤᱛ ᱢᱤᱫᱴᱟᱝ ᱢᱮᱱᱟᱜᱼᱟ᱾ ᱛᱷᱤᱛ ᱫᱚ ᱩᱱᱟᱹᱜ ᱟᱵᱚ ᱜᱟᱞᱢᱟᱨᱟᱣ ᱠᱚᱨᱮ ᱵᱟᱵᱚᱱ ᱵᱮᱵᱚᱦᱟᱨᱟ᱾ ᱟᱨ ᱚᱱᱟ ᱟᱫᱚ ᱛᱷᱤᱛ ᱢᱟᱱᱮ ᱫᱚ ᱴᱷᱤᱠᱟᱹ ᱡᱚᱝ, ᱵᱟᱰᱟᱭ ᱡᱚᱝ᱾ ᱟᱨᱦᱚᱸ ᱱᱚᱰᱮ ᱢᱤᱫᱴᱟᱝ ᱢᱮᱱᱟᱜᱼᱟ, ᱛᱩᱭᱩ ᱫᱚ ᱵᱚᱛᱚᱨ ᱛᱮ ᱟᱹᱰᱤ ᱨᱩᱛᱩᱡ, ᱟᱹᱰᱤ ᱨᱩᱛᱩᱡ ᱮ ᱫᱟᱹᱲ ᱠᱮᱫᱼᱟ᱾ ᱨᱩᱛᱩᱡ ᱢᱟᱱᱮ ᱫᱚ ᱱᱟᱜ ᱵᱨᱤᱥᱴᱤ, ᱢᱟᱱᱮ ᱟᱹᱰᱤ ᱡᱳᱨ ᱛᱮ ᱫᱟᱹᱲ ᱠᱮᱫᱼᱟ ᱵᱚᱛᱚᱨ ᱛᱮ᱾ ᱵᱚᱛᱚᱨ ᱛᱮ ᱪᱮᱫ ᱞᱮᱠᱟ ᱵᱚ ᱫᱟᱹᱲᱟ? ᱟᱹᱰᱤ ᱡᱳᱨ ᱛᱮ, ᱚᱱᱟ ᱨᱩᱛᱩᱡ ᱦᱚᱸ ᱚᱱᱟ ᱨᱮᱱᱟᱜ, ᱨᱩᱛᱩᱡ ᱨᱮᱱᱟᱜ ᱢᱮᱱᱮᱛ ᱦᱩᱭᱩᱜ ᱠᱟᱱᱟ ᱟᱹᱰᱤ ᱡᱳᱨ ᱛᱮ᱾ ᱟᱨ ᱵᱨᱤᱥᱴᱤ ᱦᱚᱸ ᱠᱚ ᱢᱮᱱᱟ, ᱵᱨᱤᱥᱴᱤ, ᱵᱨᱤᱥᱴᱤ ᱢᱮᱱᱮᱛ ᱫᱚ ᱱᱟᱜ ᱟᱹᱰᱤ ᱡᱳᱨ ᱛᱮ ᱫᱟᱹᱲ᱾ ᱨᱩᱛᱩᱡ, ᱵᱨᱤᱥᱴᱤ, ᱯᱤᱲᱟᱹᱢ ᱯᱟᱴ, ᱱᱚᱝᱠᱟ ᱫᱚ, ᱱᱚᱣᱟ ᱠᱚᱫᱚ ᱫᱟᱹᱲ ᱨᱮᱱᱟᱜ ᱜᱩᱱ ᱠᱟᱱᱟ, ᱢᱤᱫᱴᱟᱝ ᱞᱮᱠᱟᱱ ᱞᱮᱠᱟᱱ ᱫᱟᱹᱲ ᱨᱮᱱᱟᱜ ᱜᱩᱱ᱾ ᱟᱨ ᱤᱱᱟᱹ ᱛᱟᱭᱚᱢ ᱦᱚᱸ ᱱᱚᱜᱼᱚᱭ ᱱᱚᱝᱠᱟ᱾ ᱛᱟᱥᱟᱫ, ᱛᱟᱥᱟᱫ ᱦᱚᱸ ᱜᱟᱞᱢᱟᱨᱟᱣ ᱫᱚ ᱵᱟᱵᱚᱱ ᱵᱮᱵᱚᱦᱟᱨᱟ᱾ ᱛᱟᱥᱟᱫ ᱢᱟᱱᱮ ᱠᱟᱱᱟ ᱜᱷᱟᱥ, ᱵᱮᱨᱮᱞ ᱜᱷᱟᱥ᱾ ᱚᱱᱟ ᱢᱤᱫᱴᱟᱝ ᱱᱟᱣᱟ ᱟᱹᱲᱟᱹ᱾ ᱟᱨ ᱱᱚᱝᱠᱟ ᱜᱮ ᱢᱮᱱᱟᱜ ᱟᱠᱟᱫᱟ ᱱᱚᱰᱮ᱾ ᱟᱨ ᱪᱮᱫ ᱠᱚ, ᱚᱱᱟ ᱯᱷᱟᱹᱥᱤᱭᱟᱨᱟ ᱠᱟᱛᱷᱟ ᱢᱤᱫᱴᱟᱝ, ᱱᱚᱣᱟ ᱯᱷᱟᱹᱥᱤᱭᱟᱨᱟ, ᱱᱚᱣᱟ ᱫᱚ ᱦᱩᱭᱩᱜ ᱠᱟᱱᱟ ᱮᱲᱮ ᱠᱟᱛᱷᱟ ᱛᱮᱵᱚᱱ ᱵᱷᱩᱞᱟᱹᱣ ᱠᱚᱣᱟ ᱡᱟᱦᱟᱸᱭ, ᱚᱱᱟ ᱫᱚ ᱯᱷᱟᱹᱥᱤᱭᱟᱨᱟ ᱵᱚ ᱢᱮᱱᱟ᱾ ᱟᱨ ᱡᱚᱛᱚ ᱥᱤᱢᱯᱤᱞ ᱜᱮ ᱱᱚᱣᱟ ᱠᱚ᱾ ᱯᱤᱲᱟᱹᱢ ᱯᱟᱴ ᱢᱤᱫᱴᱟᱝ, ᱯᱤᱲᱟᱹᱢ ᱯᱟᱴ ᱦᱩᱭᱩᱜ ᱠᱟᱱᱟ, ᱚᱱᱟ ᱫᱚ ᱟᱹᱛᱷᱟᱹᱣᱲᱤ ᱜᱮ ᱵᱚᱛᱚᱨ ᱛᱮ ᱟᱹᱰᱤ ᱟᱹᱛᱷᱟᱹᱣᱲᱤ ᱜᱮ ᱫᱟᱹᱲᱟᱭ ᱡᱳᱨ ᱛᱮ, ᱱᱚᱜᱼᱚ ᱱᱚᱝᱠᱟ᱾ ᱥᱤᱢᱯᱤᱞ ᱠᱟᱹᱦᱱᱤ ᱜᱮ ᱠᱟᱱᱟ᱾ ᱟᱨ ᱚᱠᱚᱭ ᱠᱚ ᱡᱩᱫᱤ ᱠᱟᱱᱟ ᱢᱮᱢ᱾ ᱦᱮᱸ, ᱴᱷᱤᱠ ᱜᱮᱭᱟ, ᱮᱱᱠᱷᱟᱱ ᱦᱮᱸ ᱛᱚ᱾ ᱛᱩᱭᱩ ᱟᱨ ᱵᱷᱮᱰᱟ ᱨᱮᱭᱟᱜ ᱠᱟᱛᱷᱟ᱾ ᱢᱤᱫ ᱫᱤᱱ ᱥᱤᱢ ᱨᱟᱜ ᱚᱠᱛᱮ ᱢᱤᱫᱴᱟᱝ ᱛᱩᱭᱩ ᱵᱟᱲᱜᱮ ᱥᱮᱫ ᱮ ᱦᱮᱡ ᱞᱮᱱᱟ᱾ ᱥᱮᱛᱟ ᱫᱚ ᱩᱱᱤ ᱠᱚ ᱧᱮᱞ ᱧᱟᱢ ᱠᱮᱫᱮᱭᱟ᱾ ᱟᱫᱚ ᱵᱷᱚᱭ, ᱵᱷᱚᱭ ᱠᱟᱱ ᱜᱮᱭᱟ ᱥᱮ ᱢᱮᱢ? ᱵᱷᱩᱜ, ᱵᱷᱩᱜ᱾ ᱥᱮᱛᱟ ᱚᱠᱟ ᱞᱮᱠᱟ ᱠᱚ ᱨᱟᱜᱟ? ᱥᱮᱛᱟ ᱠᱚ ᱨᱟᱜ ᱫᱚ ᱵᱷᱩᱜ ᱵᱚᱞᱮ ᱥᱮ? ᱵᱷᱚᱭ, ᱵᱷᱩᱜ ᱟᱛᱮ ᱠᱚ ᱞᱟᱜᱟ ᱠᱮᱫᱮᱭᱟ᱾ ᱛᱩᱭᱩ ᱫᱚ ᱵᱚᱛᱚᱨ ᱛᱮ ᱟᱹᱰᱤ ᱨᱩᱛᱩᱡ ᱮ ᱫᱟᱹᱲ ᱠᱮᱫᱟ᱾ ᱚᱱᱟᱛᱮ ᱚᱱᱛᱮ ᱨᱮ ᱢᱤᱫᱴᱟᱝ ᱠᱩᱧ ᱛᱟᱦᱮᱸ ᱠᱟᱱᱟ᱾ ᱛᱩᱭᱩ ᱚᱱᱟ ᱠᱩᱧ ᱫᱚ ᱵᱟᱭ ᱛᱷᱤᱛ᱾ ᱪᱮᱫ ᱦᱩᱭᱩᱜᱼᱟ ᱢᱮᱢ? ᱛᱷᱤᱛ, ᱛᱷᱤᱛ᱾ ᱛᱷᱤᱛ ᱟᱱᱟ᱾ ᱚᱸᱰᱮ ᱧᱩᱨ ᱜᱚᱫ ᱮᱱᱟ᱾ ᱥᱮᱛᱟ ᱜᱚᱫ, ᱜᱚᱫ, ᱱᱚᱣᱟ ᱫᱚ ᱦᱮᱸ, ᱜᱚᱫ᱾ ᱜᱚᱫ᱾ ᱱᱚᱣᱟ ᱛᱤᱱᱟᱹᱜ ᱜᱟᱱ ᱤᱭᱟᱹ ᱢᱮᱱᱟᱜᱼᱟ, ᱛᱤᱱᱟᱹᱜ ᱜᱟᱱ ᱟᱹᱲᱟᱹ ᱢᱮᱱᱟᱜᱼᱟ, ᱣᱟᱨᱰ ᱢᱮᱱᱟᱜᱼᱟ, ᱡᱟᱦᱟᱸ ᱫᱚ ᱟᱹᱲᱟᱹ ᱨᱮᱱᱟᱜ ᱢᱩᱪᱟᱹᱫ ᱚᱞ ᱛᱟᱹᱯᱩᱜ ᱠᱮᱴᱮᱡ ᱟᱲᱟᱝ ᱨᱮ ᱢᱩᱪᱟᱹᱫᱚᱜ ᱠᱟᱱᱟ, ᱡᱟᱦᱟᱸ ᱞᱮᱠᱟ ᱱᱚᱰᱮ ᱜᱚᱫ, ᱨᱩᱛᱩᱡ, ᱦᱮᱡ, ᱚᱱᱟ ᱠᱚ, ᱢᱤᱫ, ᱚᱱᱟ ᱠᱚ, ᱚᱱᱟ ᱠᱚᱫᱚ, ᱚᱱᱟ ᱠᱚᱨᱮ ᱡᱩᱫᱤ ᱛᱟᱹᱯᱩᱜ ᱠᱮᱪᱮᱫ ᱟᱲᱟᱝ ᱚᱞ ᱠᱚᱨᱮ ᱢᱩᱪᱟᱹᱫᱚᱜ ᱠᱟᱱᱟ, ᱮᱱᱠᱷᱟᱱ ᱚᱱᱟ ᱫᱚ ᱛᱟᱹᱯᱩᱜ ᱜᱮ ᱟᱲᱟᱝᱚᱜ ᱠᱟᱱᱟ᱾ ᱜᱚᱫ, ᱜᱚᱫ ᱢᱮᱱᱛᱮ ᱫᱚ ᱟᱞᱚᱢ ᱞᱟᱹᱭᱟ᱾ ᱧᱩᱨ ᱜᱚᱫ, ᱦᱳᱭ, ᱜᱚᱫ ᱢᱮᱢ᱾ ᱮᱱᱟ᱾ ᱦᱮᱸ᱾ ᱟᱪᱪᱷᱟ, ᱚᱱᱟ ᱜᱮ ᱦᱟᱸᱜ ᱥᱚᱡᱷᱮ ᱠᱟᱛᱟ ᱞᱤᱧ ᱵᱮᱱ᱾ ᱦᱮᱸ᱾ ᱥᱮᱛᱟ ᱠᱚᱫᱚ ᱟᱫᱚ ᱛᱩᱭᱩ ᱧᱮᱞ, ᱛᱩᱭᱩ ᱛᱮᱫ ᱵᱟᱠᱚ ᱧᱮᱞ ᱧᱟᱢ ᱞᱮᱫᱮ ᱠᱷᱟᱱ ᱚᱸᱰᱮ ᱠᱷᱚᱱ ᱫᱚᱠᱚ ᱨᱩᱣᱟᱹᱲ ᱮᱱᱟ᱾ ᱛᱩᱭᱩ ᱫᱚ ᱥᱮᱛᱟ ᱴᱷᱮᱱ ᱠᱷᱚᱱ ᱫᱚᱭ ᱵᱟᱧᱪᱟᱣ ᱮᱱᱟ, ᱢᱮᱱᱠᱷᱟᱱ ᱠᱩᱭ ᱠᱷᱚᱱ ᱫᱚ ᱵᱟᱭ ᱨᱟᱠᱟᱵ ᱫᱟᱲᱮᱭᱟᱜᱼᱟ᱾ ᱚᱱᱟ ᱵᱟᱭ ᱨᱟᱠᱟᱵ ᱫᱟᱲᱮᱭᱟᱜᱼᱟ᱾ ᱦᱮᱸ, ᱵᱟᱭ ᱨᱟᱠᱟᱵ ᱫᱟᱲᱮᱭᱟᱜᱼᱟ᱾ ᱚᱱᱟ ᱠᱩᱸᱭ ᱫᱟᱜ ᱨᱮ ᱪᱟᱯᱮ ᱠᱟᱛᱮ ᱛᱟᱦᱮᱸᱭᱮᱱᱟᱭ᱾ ᱥᱮᱛᱟᱜ ᱮᱱ ᱠᱷᱟᱱ ᱢᱤᱫᱴᱟᱝ ᱵᱷᱮᱲᱟ ᱚᱸᱰᱮ ᱥᱮᱴᱮᱨ ᱮᱱᱟ᱾ ᱠᱩᱸᱭ ᱟᱲᱮ ᱨᱮᱭᱟᱜ ᱛᱟᱥᱟᱫ ᱨᱮᱭᱟᱜ ᱪᱮᱫ ᱦᱩᱭᱩᱜᱼᱟ ᱢᱮᱢ ᱚᱱᱟ? ᱛᱟᱥᱟᱫ᱾ ᱟᱲᱮ ᱨᱮᱭᱟᱜ ᱛᱟᱥᱟᱫ᱾ ᱛᱟᱥᱟᱫ᱾ ᱛᱟᱥᱟᱫ ᱟᱹᱛᱤᱧ ᱟᱹᱛᱤᱧ ᱟᱫᱚ ᱠᱩᱸᱭ ᱫᱟᱜ ᱮ ᱩᱭᱩᱝ ᱜᱚᱫ ᱠᱮᱫᱼᱟ᱾ ᱠᱮᱫᱼᱟ, ᱦᱳᱭ, ᱠᱮᱫᱼᱟ᱾ ᱠᱮᱫᱼᱟ᱾ ᱦᱳᱭ᱾ ᱱᱚᱣᱟ ᱱᱟᱦᱟᱜ ᱜᱟᱹᱦᱞᱟᱹ ᱴᱩᱰᱟᱹᱜ ᱢᱮᱱᱟᱜᱼᱟ ᱥᱮ, ᱮᱱᱠᱷᱟᱱ ᱚᱸᱰᱮ ᱫᱚ ᱟᱹ, ᱟᱹ ᱢᱮᱱᱛᱮ ᱟᱲᱟᱝᱚᱜᱼᱟ, ᱦᱮᱸ᱾ ᱟᱹᱛᱤᱧ, ᱟᱹᱛᱤᱧ᱾ ᱟᱨ ᱜᱟᱹᱦᱞᱟᱹ ᱴᱩᱰᱟᱹᱜ ᱵᱟᱭ ᱛᱟᱦᱮᱱ ᱠᱷᱟᱱ ᱟᱹᱛᱤᱧ᱾ ᱟᱫᱚ ᱚᱱᱟ ᱫᱚ ᱡᱟᱭᱜᱟ ᱡᱟᱹᱱᱤ ᱦᱚᱸ ᱚᱱᱠᱟ ᱫᱷᱟᱨᱟ ᱵᱚ ᱨᱚᱲ ᱜᱮᱭᱟ ᱵᱚ, ᱟᱹᱛᱤᱧ ᱦᱚᱸᱠᱚ ᱢᱮᱱ ᱜᱮᱭᱟ᱾ ᱟᱫᱚ ᱱᱟᱦᱟᱜ ᱡᱩᱫᱤ ᱡᱟᱦᱟᱸ ᱚᱞ ᱠᱚᱨᱮ ᱜᱟᱹᱦᱞᱟᱹ ᱴᱩᱰᱟᱹᱜ ᱛᱟᱦᱮᱱ ᱠᱟᱱᱟ, ᱚᱸᱰᱮ ᱫᱚ ᱟᱹ ᱢᱮᱱᱛᱮ ᱟᱲᱟᱝᱚᱜᱼᱟ, ᱟᱹ, ᱟ ᱫᱚ ᱵᱟᱝ, ᱟᱹ᱾ ᱦᱳᱭ, ᱜᱚᱫ ᱠᱮᱫᱼᱟ᱾ ᱱᱚᱰᱮ ᱫᱚ ᱱᱟᱜ ᱠᱮᱫᱼᱟ ᱚᱞ ᱟᱠᱟᱱᱟ, ᱟᱨᱦᱚᱸ ᱠᱮᱫᱟ ᱦᱚᱸᱠᱚ ᱢᱮᱱ ᱜᱮᱭᱟ᱾ ᱛᱚᱵᱮ ᱱᱟᱜ ᱚᱸᱰᱮ ᱯᱟᱲᱦᱟᱣ ᱨᱮᱱᱟᱜ ᱰᱤᱯᱷᱟᱨᱮᱱᱥ ᱪᱮᱫ ᱤᱧ ᱞᱟᱹᱭᱟ? ᱡᱩᱫᱤ ᱱᱚᱣᱟ ᱯᱷᱟᱨᱠᱟ ᱵᱟᱝ ᱛᱟᱦᱮᱱᱟ, ᱚᱸᱰᱮ ᱟ ᱡᱩᱲᱮᱭᱮᱱᱟ, ᱮᱱᱠᱷᱟᱱ ᱠᱮᱫᱟ ᱵᱚ ᱞᱟᱹᱭᱟ᱾ ᱟᱨ ᱡᱩᱫᱤ ᱠᱮᱫ ᱯᱚᱨᱮ ᱯᱷᱟᱨᱠᱟ ᱦᱤᱡᱩᱜ ᱠᱟᱱᱟ, ᱮᱱᱠᱷᱟᱱ ᱫᱚ ᱠᱮᱫᱼᱟ᱾ ᱴᱷᱤᱠ᱾ ᱴᱷᱤᱠ ᱜᱮᱭᱟ, ᱟᱹᱰᱤ ᱱᱟᱯᱟᱭᱮᱢ ᱯᱟᱲᱦᱟᱣ ᱠᱟᱜᱼᱟ᱾ ᱤᱱᱟᱹ ᱛᱟᱭᱚᱢ ᱛᱮ ᱠᱷᱚᱱ ᱜᱮ ᱛᱩᱭᱩ ᱢᱤᱫ ᱠᱷᱟᱱ ᱜᱮ᱾ ᱠᱷᱟᱱ ᱜᱮ ᱛᱩᱭᱩᱭ ᱢᱮᱱ ᱜᱚᱫ ᱠᱮᱫᱼᱟ, "ᱪᱮᱫ ᱮᱢ ᱩᱭᱩᱝ ᱮᱫᱟ ᱵᱚᱭᱦᱟ? ᱫᱮᱞᱟ